ᱴᱟᱴᱟ ᱥᱴᱤᱞ ᱠᱷᱚᱱᱟᱜ ᱱᱚᱰᱮ ᱴᱟᱴᱟ ᱢᱳᱴᱚᱨᱥ ᱮᱢ ᱦᱮᱡ ᱮᱱᱟ, ᱟᱫᱚ ᱪᱮᱫ ᱞᱮᱠᱟᱢ ᱪᱤᱱᱛᱟᱹ ᱫᱷᱟᱨᱟ ᱠᱮᱫ ᱛᱮ ᱱᱚᱰᱮᱢ ᱦᱮᱡ ᱮᱱᱟ? ᱴᱟᱴᱟ ᱥᱴᱤᱞ ᱨᱮᱫᱚ ᱪᱮᱫ ᱚᱱᱠᱟ ᱠᱩᱥᱤ ᱵᱟᱢ ᱵᱩᱡᱷᱟᱹᱣ ᱞᱟᱜᱼᱟ? ᱡᱟᱶᱟᱭ ᱠᱟᱹᱡ ᱦᱟᱹᱴᱤᱧ ᱟᱠᱟᱱᱟ᱾ ᱦᱮᱸ? ᱡᱟᱶᱟᱭ? ᱡᱟᱶᱟᱭ᱾ ᱡᱮᱛᱮ ᱢᱮᱱᱮᱫ, ᱟᱞᱮ ᱢᱮᱱᱮᱫ ᱟᱹᱜᱩᱭᱟ᱾ ᱟᱪᱪᱷᱟ, ᱨᱚᱧᱡᱤᱛ ᱫᱚ ᱥᱟᱹᱜᱟᱹᱭ ᱛᱮᱫᱚ ᱪᱮᱠᱟᱭᱟᱢ? ᱡᱟᱶᱟᱭ ᱠᱟᱱᱟᱭ? ᱡᱟᱶᱟᱭ ᱠᱟᱱ ᱛᱟᱞᱮ᱾ ᱟᱞᱮ ᱡᱚᱢ ᱨᱮᱜᱮ ᱫᱟᱲᱮ ᱫᱚ᱾ ᱦᱚᱸ, ᱱᱚᱣᱟ ᱠᱟᱛᱷᱟ ᱠᱟᱱ ᱜᱮᱭᱟ, ᱡᱚᱢ ᱨᱮᱜᱮ ᱫᱟᱲᱮ᱾ ᱩᱱᱟᱹᱜ ᱠᱮᱴᱮᱡ ᱢᱤᱱᱟᱹᱧᱟ᱾ ᱢᱤᱫᱴᱮᱱ ᱨᱮᱠᱚᱨᱰ ᱤᱧ ᱞᱟᱹᱭᱟ ᱥᱮ? ᱦᱮᱸ? ᱨᱮᱠᱚᱨᱰ ᱤᱛᱤᱦᱟᱥ ᱚᱞᱚᱜᱼᱟ, ᱢᱤᱫᱴᱮᱱ ᱨᱮᱠᱚᱨᱰ ᱤᱧ ᱞᱟᱹᱭ ᱠᱟᱱᱟ᱾ ᱯᱟᱞᱮᱫ ᱱᱚᱣᱟ ᱜᱮ ᱱᱟᱦᱟᱜ ᱦᱩᱭᱩᱜᱼᱟ ᱛᱟᱵᱚᱱ ᱤᱧᱟᱹᱜ ᱫᱚ ᱡᱟᱢᱥᱮᱫᱽᱯᱩᱨ ᱞᱤᱜᱽ ᱨᱮᱱᱟᱜ ᱱᱟᱦᱟᱜ᱾ ᱱᱚᱣᱟ ᱡᱷᱟᱲᱜᱨᱟᱢ ᱥᱚᱱᱛᱳᱥ ᱴᱨᱚᱯᱷᱤ ᱴᱤᱢ ᱢᱟᱱᱮ ᱨᱮᱡᱟᱞᱴ ᱵᱟᱭ ᱨᱮᱡᱟᱞᱴ ᱫᱟᱲᱮᱭᱟᱜ ᱠᱟᱱᱟ᱾ ᱟᱫᱚ ᱚᱱᱟ ᱨᱮᱱᱟᱜ ᱢᱩᱞ ᱠᱟᱨᱚᱱ ᱟᱨ ᱜᱤᱫᱽᱨᱟᱹ ᱯᱤᱫᱽᱨᱟᱹ ᱠᱚᱫᱚ ᱛᱤᱱᱟᱹᱜ ᱠᱚ ᱦᱩᱭᱱᱟ ᱪᱮ ᱵᱟᱝ? ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱴᱟᱭᱤᱢ ᱫᱚ ᱱᱟᱦᱟᱜ 6ᱴᱟ 45 ᱛᱟᱵᱚᱱ ᱥᱟᱰᱮᱭᱮᱱᱟ, ᱟᱨ ᱛᱮᱦᱮᱧ ᱫᱚ ᱱᱟᱦᱟᱜ ᱥᱳᱢᱵᱟᱨ 10 ᱛᱟᱹᱨᱤᱠᱷ ᱠᱟᱱᱟ᱾ ᱪᱮᱫ ᱞᱮᱠᱟ? ᱚᱱᱟ ᱚᱪᱚᱜ ᱵᱟᱢ ᱫᱟᱲᱮᱭᱟᱜ ᱠᱟᱱᱟ ᱟᱢ ᱰᱟᱺᱜᱩᱣᱟᱹ ᱠᱚᱲᱟ᱾ ᱟᱫᱚ ᱛᱮᱦᱮᱧ ᱫᱚ ᱱᱟᱦᱟᱜ ᱛᱟᱵᱚᱱ 10 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ, ᱟᱨ ᱱᱤᱛᱚᱜ ᱱᱟᱦᱟᱜ ᱥᱮᱛᱟᱜ ᱥᱮᱛᱟᱜ ᱯᱨᱮᱠᱴᱤᱥ ᱱᱟᱦᱟᱜ ᱞᱤᱧ ᱚᱰᱚᱠᱚᱜ ᱠᱟᱱᱟ ᱛᱟᱵᱚᱱ ᱵᱤᱨᱥᱟ ᱵᱚᱠᱚᱧ ᱥᱟᱞᱟᱜ ᱜᱮ ᱱᱟᱦᱟᱜ᱾ ᱥᱮᱛᱟᱜ ᱥᱮᱛᱟᱜ ᱨᱮ ᱦᱮᱡ ᱮᱱᱟ ᱱᱩᱭ ᱢᱟ ᱱᱟᱦᱟᱜ ᱚᱱᱟ ᱯᱷᱟᱴᱚᱠ ᱦᱟᱱᱟ ᱯᱟᱥᱴᱟ, ᱚᱱᱟ ᱨᱟᱢ ᱢᱚᱱᱫᱤᱨ ᱪᱮ ᱱᱟᱦᱟᱜ ᱠᱨᱤᱥᱱᱟ ᱢᱚᱱᱫᱤᱨ ᱯᱟᱥᱴᱟ ᱥᱮᱫ ᱱᱟᱦᱟᱜ ᱛᱟᱦᱮᱱ ᱠᱟᱱᱟ᱾ ᱟᱫᱚ ᱱᱚᱰᱮ ᱦᱮᱡ ᱠᱟᱛᱮᱫ ᱱᱟᱦᱟᱜ ᱚᱱᱟ ᱵᱟᱭᱤᱠ ᱛᱮᱜᱮ ᱱᱟᱦᱟᱜ ᱞᱤᱧ ᱥᱮᱱᱚᱜᱼᱟ ᱛᱟᱵᱚᱱ ᱯᱨᱮᱠᱴᱤᱥ ᱦᱚᱸ ᱱᱟᱦᱟᱜ᱾ ᱟᱫᱚ ᱛᱮᱦᱮᱧ ᱢᱟ ᱱᱟᱦᱟᱜ ᱥᱳᱢᱵᱟᱨ ᱠᱟᱱᱟ, ᱢᱟᱲᱟᱝ ᱥᱳᱢᱵᱟᱨ ᱦᱚᱸ ᱯᱷᱨᱮᱱᱰᱞᱤ ᱢᱮᱪ ᱞᱮ ᱫᱚᱦᱚ ᱞᱮᱫ ᱛᱟᱦᱮᱸᱫ ᱠᱞᱟᱥᱤᱠ ᱜᱟᱭᱤᱰ ᱥᱟᱞᱟᱜ᱾ ᱟᱨ ᱛᱮᱦᱮᱧ ᱦᱚᱸ ᱱᱟᱦᱟᱜ ᱯᱷᱨᱮᱱᱰᱞᱤ ᱢᱮᱪ ᱛᱟᱵᱚᱱ ᱢᱮᱱᱟᱜᱼᱟ᱾ ᱟᱫᱚ ᱛᱮᱦᱮᱧ ᱫᱚ ᱱᱟᱦᱟᱜ ᱚᱠᱚᱭ ᱥᱟᱞᱟᱜ ᱢᱮᱱᱟᱜᱼᱟ, ᱚᱱᱟ ᱫᱚ ᱢᱚᱭᱫᱟᱱ ᱥᱮᱴᱮᱨ ᱠᱟᱛᱮᱫ ᱩᱛᱟᱹᱨ ᱜᱮ ᱱᱟᱦᱟᱜ ᱵᱟᱰᱟᱭᱚᱜᱼᱟ᱾ ᱟᱫᱚ ᱚᱰᱚᱠ ᱩᱛᱟᱹᱨ ᱦᱩᱭᱩᱜ ᱠᱟᱱᱟ ᱛᱟᱵᱚᱱ ᱱᱟᱦᱟᱜ᱾ ᱟᱨ ᱵᱚᱠᱚᱧ ᱱᱟᱜᱟᱢ ᱵᱟᱲᱟᱭ ᱜᱮᱭᱟ ᱛᱚ? ᱵᱟᱲᱟᱭ ᱜᱮᱭᱟᱢ? ᱵᱟᱢ ᱵᱟᱲᱟᱭ ᱠᱷᱟᱱᱤᱧ ᱪᱮᱫ ᱧᱚᱜ ᱠᱚᱢᱟ᱾ ᱱᱮᱰᱮ ᱜᱮ ᱟᱹᱪᱩᱨ ᱜᱚᱫ ᱢᱮ ᱫᱷᱩᱢᱴᱩ ᱞᱮᱠᱟ᱾ ᱱᱮᱰᱮ ᱜᱮ, ᱱᱮᱰᱮ ᱜᱮ᱾ ᱢᱟ, ᱮᱸᱰᱮ ᱜᱮᱢ ᱪᱤᱠᱟᱹ ᱦᱚᱪᱚ ᱟᱢ ᱦᱚᱸ᱾ ᱱᱚᱝᱠᱟ ᱛᱮᱢ ᱞᱮᱴ ᱦᱚᱪᱚ ᱞᱟᱝ ᱟᱢ ᱢᱟ᱾ ᱱᱚᱝᱠᱟ ᱛᱮᱢ ᱞᱮᱴ ᱦᱚᱪᱚ ᱞᱟᱝ ᱤᱧ ᱢᱮᱱᱮᱫᱼᱟ᱾ ᱱᱮᱰᱮ ᱜᱮ 10 ᱜᱷᱚᱱᱴᱟᱢ ᱞᱟᱜᱟᱣ ᱠᱮᱜᱼᱟ᱾ ᱵᱟᱝ, ᱯᱟᱹᱪᱷᱞᱟᱹ ᱛᱮ ᱚᱰᱚᱠ ᱢᱮ, ᱯᱟᱹᱪᱷᱞᱟᱹ ᱛᱮ᱾ ᱚᱱᱟ ᱠᱞᱟᱪ ᱫᱚ ᱥᱟᱵ ᱢᱮ᱾ ᱠᱞᱟᱪ ᱵᱟᱢ ᱥᱟᱵ ᱟᱠᱟᱫ ᱯᱟᱞᱮᱫ᱾ ᱟᱢ ᱦᱚᱸ᱾ ᱟᱨ ᱛᱮᱦᱮᱧᱟᱜ ᱢᱳᱥᱚᱢ ᱯᱟᱠᱚ ᱫᱚ ᱛᱟᱵᱚᱱ ᱛᱟᱜᱽᱲᱟ ᱜᱮᱭᱟ᱾ ᱥᱮᱨᱢᱟ ᱨᱮᱫᱚ ᱱᱟᱦᱟᱜ ᱨᱤᱢᱤᱞ ᱠᱚᱫᱚ ᱵᱟᱹᱪᱩᱜᱼᱟ᱾ ᱛᱤᱱᱟᱹᱜ ᱠᱮᱴᱮᱡ ᱪᱚ ᱱᱟᱦᱟᱜ ᱥᱤᱛᱩᱝ, ᱟᱹᱰᱤ ᱥᱚᱠᱛᱚ ᱞᱟᱸᱜᱟ ᱦᱟᱵᱟ ᱵᱚᱠᱚᱧ᱾ Dripping lights paint the skies. Only you can make me move. You can make me move. ᱵᱚᱠᱚᱧ, ᱪᱮᱫ ᱱᱮᱛᱟᱨ ᱦᱟᱹᱯᱤ ᱡᱚᱝ ᱫᱩᱲᱩᱵ ᱠᱟᱱᱟ? ᱪᱮᱫ ᱠᱚᱢ ᱧᱮᱞᱮᱫᱼᱟ? ᱦᱮᱸ, ᱵᱷᱤᱰᱤᱭᱳ ᱠᱚ᱾ ᱫᱮᱞᱟ᱾ ᱟᱢ ᱢᱟ ᱚᱱᱟ ᱵᱟᱨᱦᱮ ᱜᱤᱰᱤ ᱟᱠᱟᱫ ᱢᱮ ᱞᱮᱠᱟ ᱠᱚ, ᱵᱟᱨᱦᱮ ᱨᱮᱜᱮ ᱢᱮᱱᱟᱢ ᱫᱚ᱾ ᱚᱱᱟ ᱨᱩᱢ ᱵᱷᱤᱛᱟᱹᱨ ᱫᱮᱞᱟ ᱵᱚᱞᱚ ᱠᱟᱛᱮ ᱥᱟᱯᱲᱟᱣ ᱵᱟᱲᱟ ᱠᱟᱛᱮ ᱵᱚ ᱚᱰᱚᱠᱚᱜᱼᱟ᱾ ᱥᱚᱱᱫᱤᱯ ᱫᱟ, ᱜᱩᱰ ᱢᱚᱨᱱᱤᱝ᱾ ᱜᱩᱰ ᱢᱚᱨᱱᱤᱝ, ᱥᱚᱱᱫᱤᱯ ᱫᱟ᱾ Good morning, good morning. ଆଉ ସନ୍ଦୀପ କହୁଛି, ରଞ୍ଜିତ ଏପଟେ ବାହାରେ ଅଛି କଣ? ରୁମ୍ ଭିତରକୁ ପଶୁନି କଣ? ଇଏ ଗାଡ଼ି କରିଛ ନା କଣ? ନା, ନା, ନା। ଭିତରେ ଭିଡ଼ ଥିବ, है कि नहीं? बहुत भीड़ है, इसीलिए ना। इसलिए। और बताओ। और क्या बताएं? ᱵᱚᱠᱚᱧ ᱫᱮᱞᱟ᱾ ᱥᱟᱯᱲᱟᱣ ᱵᱟᱲᱟ ᱠᱟᱛᱮᱫ ᱵᱚ ᱚᱰᱚᱠᱚᱜ ᱞᱚᱜᱚᱱ ᱫᱷᱟᱨᱟ᱾ ᱴᱟᱭᱤᱢ ᱠᱚ ᱟᱹᱰᱤ ᱪᱮᱛᱟᱱ ᱜᱮ ᱨᱟᱠᱟᱵ ᱮᱱᱟ ᱵᱮᱲᱟ ᱠᱚ᱾ A few moments later. ᱟᱨ ᱛᱟᱵᱚᱱ ᱯᱨᱚᱛᱷᱚᱢᱟᱜ ᱯᱷᱨᱮᱱᱰᱞᱤ ᱢᱮᱪ ᱫᱚ ᱱᱟᱦᱟᱜ ᱯᱩᱨᱟᱹᱯᱩᱨᱤ ᱞᱮ ᱠᱷᱮᱞ ᱪᱟᱵᱟ ᱜᱚᱫ ᱠᱮᱜᱼᱟ᱾ ᱢᱮᱱᱫᱚ ᱱᱟᱦᱟᱜ ᱵᱤᱵᱮᱠᱟᱱᱚᱱᱫᱚ FC ᱥᱟᱞᱟᱜ ᱛᱟᱦᱮᱸ ᱞᱮᱱᱟ ᱟᱨ ᱟᱹᱰᱤ ᱵᱮᱥ ᱠᱚ ᱠᱷᱮᱞ ᱠᱟᱱᱟ ᱛᱟᱦᱮᱸᱫ ᱛᱟᱵᱚᱱ, ᱢᱟᱱᱮ ᱭᱚᱝ ᱠᱚᱲᱟ ᱠᱚ ᱛᱟᱦᱮᱸ ᱞᱮᱱᱟ᱾ ᱟᱫᱚ 2-1 ᱛᱮ ᱱᱟᱦᱟᱜ ᱞᱮ ᱫᱟᱲᱮᱭᱮᱱᱟ ᱟᱨ ᱴᱟᱭᱤᱢ ᱛᱟᱵᱚᱱ ᱥᱟᱰᱮᱭᱮᱱᱟ 9:54᱾ ᱟᱨ ᱯᱷᱟᱥᱴ 11 ᱱᱟᱦᱟᱜ ᱯᱨᱚᱛᱷᱚᱢ ᱢᱮᱪ ᱫᱚᱞᱮ ᱠᱷᱮᱞ ᱠᱮᱜᱼᱟ ᱛᱟᱵᱚᱱ, ᱟᱨ ᱥᱮᱠᱮᱱᱰ 11 ᱱᱟᱦᱟᱜ ᱱᱤᱛᱚᱜ ᱫᱚᱠᱚ ᱠᱷᱮᱞᱮᱜᱼᱟ ᱛᱟᱵᱚᱱ᱾ ᱢᱮᱱᱫᱚ ᱱᱟᱦᱟᱜ ᱱᱩᱠᱩ, ᱱᱚᱣᱟ ᱫᱚ ᱱᱟᱦᱟᱜ ᱵᱮᱝᱜᱚᱞ ᱴᱤᱢ ᱠᱟᱱᱟ, ᱢᱮᱱᱫᱚ ᱡᱷᱟᱲᱠᱷᱚᱸᱰ, ᱦᱮᱸ? ᱦᱳᱭᱛᱚ, ᱱᱚᱣᱟ ᱫᱚ ᱵᱮᱝᱜᱚᱞ ᱠᱟᱱᱟ ᱪᱮ? ᱟᱨ ᱡᱟᱦᱟᱸ ᱵᱚ ᱠᱷᱮᱞ ᱠᱮᱫ ᱫᱚ, ᱩᱱᱠᱩ ᱱᱚᱣᱟ ᱠᱟᱱ ᱜᱮᱭᱟ, ᱱᱩᱠᱩᱣᱟᱜ ᱴᱤᱢ ᱠᱟᱱ ᱜᱮᱭᱟ᱾ ᱡᱟᱦᱟᱸ ᱵᱚ ᱠᱷᱮᱞ ᱠᱮᱫᱼᱟ ᱟᱵᱚ, ᱚᱱᱟ ᱫᱚ ᱠᱞᱟᱥᱤᱠ ᱠᱟᱱᱟ᱾ ᱚ ᱦᱚᱸ᱾ ᱱᱩᱠᱩ ᱠᱟᱱᱟ ᱠᱚ, ᱱᱩᱠᱩ ᱫᱚ ᱵᱟᱝᱜᱟᱞ ᱨᱮᱱ ᱠᱟᱱᱟ ᱠᱚ᱾ ᱟᱪᱪᱷᱟ, ᱟᱫᱚ ᱥᱚᱨᱤ ᱛᱟᱵᱚᱱ, ᱢᱤᱥᱴᱮᱠ ᱠᱮᱜᱼᱟ ᱱᱟᱦᱟᱜ ᱤᱧ᱾ ᱡᱟᱦᱟᱸ ᱯᱨᱚᱛᱷᱚᱢ ᱞᱮ ᱠᱷᱮᱞ ᱠᱮᱜᱼᱟ ᱛᱟᱵᱚᱱ, ᱩᱱᱠᱩ ᱫᱚ ᱠᱞᱟᱥᱤᱠ 8 ᱴᱤᱢ ᱜᱮ ᱱᱟᱦᱟᱜ ᱠᱚ ᱛᱟᱦᱮᱸ ᱞᱮᱱᱟ, ᱢᱟᱱᱮ ᱮᱴᱟᱜ ᱯᱞᱮᱭᱟᱨ ᱠᱚ ᱛᱟᱦᱮᱸ ᱞᱮᱱᱟ, ᱭᱚᱝ ᱠᱚᱲᱟ ᱟᱹᱰᱤ ᱵᱮᱥ ᱠᱚ ᱠᱷᱮᱞ ᱠᱟᱱᱟ ᱛᱟᱦᱮᱸᱫ ᱛᱟᱵᱚᱱ, ᱢᱟᱱᱮ ᱠᱚᱲᱟ ᱠᱚ ᱫᱟᱲᱮᱭᱟᱜ ᱛᱟᱦᱮᱸᱫ᱾ ᱟᱫᱚ 2-1 ᱜᱳᱞ ᱛᱮ ᱱᱟᱦᱟᱜ ᱞᱮ ᱫᱟᱲᱮᱭᱮᱱᱟ ᱯᱨᱚᱛᱷᱚᱢᱟᱜ ᱢᱮᱪ ᱫᱚ᱾ ᱟᱞᱮ ᱯᱷᱟᱥᱴ 11 ᱞᱮ ᱠᱷᱮᱞ ᱠᱟᱱᱟ ᱛᱟᱦᱮᱸᱫ, ᱟᱨ ᱯᱨᱚᱛᱷᱚᱢᱟᱜ ᱢᱮᱪ ᱨᱮᱫᱚ ᱵᱟᱨᱭᱟ ᱜᱳᱞ ᱦᱩᱭᱱᱟ ᱛᱟᱵᱚᱱ, ᱢᱟᱱᱮ ᱯᱟᱠᱷᱟᱯᱟᱠᱷᱤ 90 ᱢᱤᱱᱤᱴ ᱫᱚ ᱱᱟᱦᱟᱜ ᱞᱮ ᱠᱷᱮᱞ ᱠᱮᱜᱼᱟ ᱯᱟᱞᱮᱫ᱾ ᱟᱨ ᱱᱤᱛᱚᱜ ᱱᱟᱦᱟᱜ ᱱᱚᱣᱟ ᱫᱚ ᱱᱟᱦᱟᱜ ᱵᱮᱝᱜᱚᱞ ᱴᱤᱢ ᱠᱟᱱᱟ ᱛᱟᱵᱚᱱ, ᱟᱨ ᱵᱮᱝᱜᱚᱞ ᱠᱷᱚᱱᱟᱜ ᱱᱟᱦᱟᱜ ᱠᱚ ᱦᱮᱡ ᱟᱠᱟᱱᱟ᱾ ᱟᱨ ᱱᱚᱣᱟ ᱢᱮᱪ ᱨᱮᱦᱚᱸ ᱱᱟᱦᱟᱜ ᱤᱧ ᱠᱷᱮᱞᱟ ᱤᱧ ᱫᱚ, ᱢᱮᱱᱫᱚ ᱱᱟᱦᱟᱜ 20-25 ᱢᱤᱱᱤᱴ ᱜᱟᱱ ᱯᱚᱨᱮ ᱱᱟᱦᱟᱜ ᱱᱤᱛᱚᱜ ᱤᱧ ᱟᱨᱟᱢ ᱵᱟᱲᱟ ᱧᱚᱜ ᱠᱟᱜᱼᱟ, ᱪᱮᱫᱟᱜ ᱥᱮ ᱯᱨᱚᱛᱷᱚᱢ ᱢᱮᱪ ᱤᱧ ᱠᱷᱮᱞ ᱟᱠᱟᱫ ᱪᱮ ᱞᱟᱸᱜᱟ ᱫᱷᱟᱨᱟ ᱵᱩᱡᱷᱟᱹᱜ᱾ ᱵᱩᱡᱷᱟᱹᱜ ᱠᱟᱱᱟ ᱱᱟᱦᱟᱜ᱾ ᱵᱤᱠᱨᱚᱢ ᱫᱟ, ᱡᱚᱦᱟᱨ ᱜᱮ᱾ ᱡᱚᱦᱟᱨ, ᱡᱚᱦᱟᱨ᱾ ᱟᱨ ᱢᱟᱲᱟᱝ ᱫᱚ ᱱᱟᱦᱟᱜ ᱴᱟᱴᱟ ᱥᱴᱤᱞ ᱨᱮ ᱠᱷᱮᱞᱮᱫ ᱛᱟᱦᱮᱸᱫ ᱛᱟᱵᱚᱱ, ᱟᱫᱚ ᱱᱚᱣᱟ ᱫᱷᱟᱣ ᱫᱚ ᱱᱟᱦᱟᱜ ᱴᱟᱴᱟ ᱢᱳᱴᱚᱨᱥ ᱨᱮ ᱥᱟᱭᱤᱱ ᱠᱮᱜᱼᱟᱭ᱾ ᱟᱫᱚ ᱵᱤᱠᱨᱚᱢ ᱫᱟ ᱢᱟ ᱱᱟᱦᱟᱜ ᱯᱮ ᱵᱟᱲᱟᱭ ᱜᱮᱭᱟ, ᱵᱮᱥ ᱯᱞᱮᱭᱟᱨ ᱠᱟᱱᱟᱭ, ᱵᱮᱥ ᱠᱚᱲᱟ ᱜᱤᱫᱽᱨᱟᱹ ᱠᱟᱱᱟᱭ᱾ ᱟᱫᱚ ᱵᱟᱲᱟᱭ ᱟᱠᱟᱫᱮᱭᱟ ᱱᱟᱦᱟᱜ ᱯᱮ ᱵᱤᱠᱨᱚᱢ ᱫᱟ ᱜᱮ᱾ ᱟᱫᱚ ᱠᱩᱞᱤ ᱧᱚᱜᱮᱭᱟ ᱵᱚ ᱟᱡᱟᱜ ᱟᱹᱛᱩ ᱫᱤᱥᱚᱢ ᱚᱠᱟᱨᱮ᱾ ᱵᱤᱠᱨᱚᱢ ᱫᱟ, ᱢᱟᱥᱮ ᱞᱟᱹᱭ ᱧᱚᱜ ᱟᱠᱚ ᱢᱮ ᱛᱚᱵᱮ, ᱟᱢᱟᱜ ᱟᱹᱛᱩ ᱫᱤᱥᱚᱢ ᱚᱠᱟᱨᱮ? ᱟᱹᱛᱩ ᱫᱚ ᱦᱩᱭᱩᱜ ᱠᱟᱱᱟ ᱡᱟ ᱟᱹᱛᱩ᱾ ᱡᱟ ᱟᱹᱛᱩ᱾ ᱦᱳᱭ, ᱯᱚᱴᱠᱟ ᱯᱨᱚᱠᱷᱚᱸᱰ ᱨᱮ ᱢᱮᱱᱟᱜᱼᱟ᱾ ᱟᱫᱚ ᱱᱟᱦᱟᱜ ᱡᱷᱟᱲᱠᱷᱚᱸᱰ ᱫᱤᱥᱚᱢ ᱜᱮ? ᱦᱳᱭ, ᱡᱷᱟᱲᱠᱷᱚᱸᱰ ᱫᱤᱥᱚᱢ ᱜᱮ᱾ ᱟᱪᱪᱷᱟ᱾ ᱦᱳᱭ᱾ ᱴᱷᱤᱠ ᱜᱮᱭᱟ, ᱟᱹᱰᱤ ᱟᱹᱰᱤ ᱱᱟᱯᱟᱭ ᱠᱟᱛᱷᱟ ᱜᱮ᱾ ᱟᱨ ᱵᱤᱠᱨᱚᱢ ᱫᱚ ᱱᱟᱦᱟᱜ ᱠᱤᱥᱠᱩ ᱠᱟᱱᱟᱭ, ᱠᱤᱥᱠᱩ ᱠᱚᱲᱟ᱾ ᱵᱤᱠᱨᱚᱢ ᱠᱤᱥᱠᱩ ᱟᱡ ᱫᱟᱫᱟ ᱫᱚ ᱱᱟᱦᱟᱜ ᱢᱮᱱᱫᱚ ᱱᱟᱦᱟᱜ ᱥᱩᱥᱤᱞ ᱫᱟ, ᱩᱱᱤ ᱦᱚᱸ ᱟᱹᱰᱤ ᱢᱟᱨᱟᱝ ᱯᱞᱮᱭᱟᱨ ᱮ ᱛᱟᱦᱮᱸ ᱞᱮᱱᱟ, ᱱᱤᱛᱚᱜ ᱫᱚ ᱪᱟᱹᱠᱨᱤ ᱠᱟᱱᱟᱭ ᱨᱮᱞᱣᱮ ᱨᱮ᱾ ᱟᱫᱚ ᱵᱤᱠᱨᱚᱢ ᱫᱟ ᱚᱲᱟᱜ ᱠᱷᱚᱱᱟᱜ ᱜᱮ ᱱᱟᱦᱟᱜ ᱦᱤᱡᱩᱜ ᱥᱮᱱᱚᱜ ᱠᱟᱱᱟ ᱯᱟᱪᱮ? ᱦᱳᱭ, ᱚᱲᱟᱜ ᱠᱷᱚᱱᱟᱜ ᱜᱮ᱾ ᱦᱮᱡ ᱥᱮᱱ ᱫᱚ? ᱛᱟᱦᱮᱸ ᱨᱮᱭᱟᱜ ᱢᱟ ᱯᱷᱤᱞᱦᱟᱞ ᱥᱩᱵᱤᱫᱷᱟ ᱵᱟᱠᱚ ᱮᱢ ᱟᱠᱟᱫᱼᱟ, ᱮᱱᱠᱷᱟᱱ ᱟᱪᱪᱷᱟ᱾ ᱚᱲᱟᱜ ᱠᱷᱚᱱᱟᱜ ᱜᱮ᱾ ᱟᱨ ᱡᱟᱹᱥᱛᱤ ᱵᱟᱭ ᱥᱟᱺᱜᱤᱧ ᱫᱚ᱾ ᱦᱳᱭ, ᱡᱟᱹᱥᱛᱤ ᱵᱟᱭ ᱥᱟᱺᱜᱤᱧᱟ᱾ ᱦᱳᱭ᱾ ᱟᱫᱚ ᱟᱯᱮ ᱫᱚ ᱡᱷᱟᱲᱠᱷᱚᱸᱰ ᱫᱤᱥᱚᱢ ᱨᱮᱱ ᱜᱮ ᱟᱨ ᱱᱚᱸᱰᱮ ᱠᱷᱚᱱᱟᱜ ᱥᱩᱨ ᱜᱮᱭᱟ, ᱢᱟᱱᱮ ᱥᱩᱵᱤᱫᱷᱟᱜ ᱠᱟᱱᱟ ᱯᱮ᱾ ᱟᱞᱮ ᱫᱚ ᱱᱚᱛᱮ ᱨᱮ ᱨᱩᱢ ᱦᱟᱛᱟᱣ ᱠᱟᱛᱮ ᱛᱟᱦᱮᱸ ᱦᱩᱭᱩᱜ ᱠᱟᱱᱟ᱾ ᱟᱯᱮ ᱫᱚ ᱟᱹᱰᱤ ᱥᱟᱺᱜᱤᱧᱚᱜ ᱠᱟᱱᱟ ᱯᱮ᱾ ᱟᱫᱚ ᱢᱟᱲᱟᱝ ᱫᱷᱟᱣ ᱢᱟ ᱴᱟᱴᱟ ᱥᱴᱤᱞ ᱮᱢ ᱥᱟᱭᱤᱱ ᱠᱮᱫ, ᱟᱫᱚ ᱴᱟᱴᱟ ᱥᱴᱤᱞ ᱠᱷᱚᱱᱟᱜ ᱱᱚᱸᱰᱮ ᱴᱟᱴᱟ ᱢᱳᱴᱚᱨᱥ ᱮᱢ ᱦᱮᱡ ᱮᱱᱟ, ᱟᱫᱚ ᱪᱮᱫ ᱞᱮᱠᱟᱢ ᱪᱤᱱᱛᱟᱹ ᱫᱷᱟᱨᱟ ᱠᱮᱫ ᱛᱮ ᱱᱚᱸᱰᱮᱢ ᱦᱮᱡ ᱮᱱᱟ? ᱠᱤᱪᱷᱩ ᱞᱟᱹᱭ ᱧᱚᱜ ᱟᱠᱚ ᱢᱮᱥᱮ᱾ ᱢᱟᱱᱮ ᱴᱟᱴᱟ ᱥᱴᱤᱞ ᱨᱮᱫᱚ ᱪᱮᱫ ᱚᱱᱠᱟ ᱠᱩᱥᱤ ᱵᱟᱢ ᱵᱩᱡᱷᱟᱹᱣ ᱞᱟᱜᱼᱟ? ᱵᱟᱝ, ᱪᱮ ᱱᱚᱝᱠᱟ ᱜᱮ? ᱵᱟᱝ ᱜᱮ, ᱱᱚᱝᱠᱟ ᱜᱮ᱾ ᱱᱚᱝᱠᱟ ᱜᱮ? ᱦᱳᱭ᱾ ᱦᱳᱭ᱾ ᱦᱳᱭ, ᱟᱨ ᱯᱞᱮᱭᱟᱨ ᱢᱟ ᱦᱟᱸᱰᱮ ᱱᱟᱰᱮ ᱜᱮᱭᱟ ᱠᱚ᱾ ᱦᱳᱭ᱾ ᱟᱨ ᱱᱚᱣᱟ ᱦᱚᱸ ᱵᱮᱥ ᱴᱤᱢ ᱠᱟᱱᱟ, ᱦᱟᱱᱟ ᱦᱚᱸ ᱵᱮᱥ ᱴᱤᱢ ᱠᱟᱱᱟ᱾ ᱯᱞᱮᱭᱟᱨ ᱫᱚ ᱢᱟᱱᱮ ᱡᱟᱦᱟᱸ ᱨᱮ ᱯᱚᱥᱟᱣ ᱟᱠᱚᱣᱟ ᱚᱸᱰᱮ ᱪᱟᱞᱟᱜ ᱦᱳᱭ, ᱦᱳᱭ, ᱦᱳᱭ᱾ ᱦᱳᱭ᱾ ᱟᱫᱚ ᱴᱟᱴᱟ ᱥᱴᱤᱞ ᱨᱮᱦᱚᱸ ᱟᱹᱰᱤ ᱫᱤᱱᱮᱢ ᱠᱷᱮᱞ ᱠᱮᱜᱼᱟ, ᱟᱨ ᱯᱨᱚᱛᱷᱚᱢ ᱫᱚ ᱱᱟᱦᱟᱜ ᱴᱟᱴᱟ ᱢᱳᱴᱚᱨᱥ ᱨᱮᱜᱮᱢ ᱠᱷᱮᱞ ᱟᱠᱟᱫᱼᱟ ᱪᱮ? ᱦᱳᱭ᱾ ᱟᱫᱚ ᱦᱳᱢ ᱴᱤᱢ ᱜᱮ ᱱᱟᱦᱟᱜ ᱮᱢ ᱦᱮᱡ ᱮᱱᱟ? ᱦᱳᱭ, ᱣᱟᱯᱟᱥ ᱦᱮᱡ ᱮᱱᱟ᱾ ᱣᱟᱯᱟᱥ ᱮᱢ ᱦᱮᱡ ᱮᱱᱟ᱾ ᱦᱳᱭ᱾ ᱟᱪᱪᱷᱟ, ᱵᱩᱞᱟᱣᱟ ᱴᱷᱤᱠ ᱜᱮᱭᱟ᱾ ᱦᱮᱡ ᱮᱱᱟ᱾ ᱟᱨ ᱞᱚᱥᱢᱚᱱ ᱫᱚ ᱢᱟᱲᱟᱝ ᱫᱚ ᱡᱷᱟᱲᱠᱷᱚᱸᱰ ᱥᱯᱳᱨᱴᱤᱝ ᱠᱞᱟᱵᱽ ᱨᱮ ᱠᱷᱮᱞᱮᱫ ᱛᱟᱦᱮᱸᱫ ᱵᱟ ᱞᱚᱠᱷᱢᱚᱬ ᱫᱟ᱾ ᱦᱮᱸ᱾ ᱚᱸᱰᱮ ᱠᱷᱚᱱᱟᱜ ᱯᱨᱚᱢᱳᱥᱚᱱ ᱮᱱᱟ ᱴᱟᱴᱟ ᱢᱳᱴᱚᱨᱥ, ᱴᱟᱴᱟ ᱢᱳᱴᱚᱨᱥ ᱠᱷᱚᱱᱟᱜ ᱰᱟᱭᱨᱮᱠᱴ ᱱᱟᱦᱟᱜ ᱤᱭᱟᱹ ᱨᱮ, ISL ᱨᱮ ᱱᱟᱦᱟᱜ ᱯᱨᱚᱢᱳᱥᱚᱱ ᱮ ᱧᱟᱢᱟ, ᱵᱟᱪᱮ? ᱟᱫᱚ ᱥᱤᱛᱩᱝ ᱨᱮᱜᱮ ᱠᱚ ᱫᱩᱲᱩᱵ ᱠᱟᱱᱟ, ᱢᱮᱪ ᱠᱚ ᱧᱮᱞᱮᱫᱼᱟ, ᱢᱮᱪ ᱱᱟᱦᱟᱜ ᱠᱚ ᱩᱯᱚᱵᱷᱳᱜᱮᱫᱼᱟ ᱛᱟᱵᱚᱱ᱾ ᱮᱱᱛᱮ ᱨᱚᱧᱡᱤᱛ ᱵᱚᱠᱚᱧ, ᱵᱟᱝ, ᱤᱭᱟᱹ, ᱨᱟᱭᱥᱮᱱ ᱫᱟ, ᱥᱩᱨᱚᱡᱽ ᱫᱟ ᱟᱨ ᱫᱤᱱᱮᱥ᱾ ᱟᱨ ᱛᱟᱵᱚᱱ ᱴᱟᱭᱤᱢ ᱥᱟᱰᱮᱭᱮᱱᱟ 10ᱴᱟ 46, ᱟᱨ ᱛᱮᱦᱮᱧ ᱫᱚ ᱱᱟᱦᱟᱜ ᱵᱟᱨᱭᱟ ᱢᱮᱪ ᱠᱷᱮᱞ ᱦᱩᱭᱱᱟ ᱛᱟᱵᱚᱱ᱾ ᱟᱨ ᱱᱤᱛᱚᱜ ᱫᱚ ᱥᱟᱡᱟᱣ ᱥᱟᱯᱲᱟᱣ ᱠᱟᱛᱮ ᱞᱮ ᱩᱴᱷᱟᱹᱣ ᱤᱫᱤᱭᱟ ᱛᱟᱵᱚᱱ ᱵᱟᱹᱭ ᱵᱟᱹᱭ ᱛᱮ ᱱᱟᱦᱟᱜ᱾ ᱥᱤᱛᱩᱝ ᱦᱚᱸ ᱠᱚᱰᱨᱟ ᱥᱤᱛᱩᱝ ᱠᱟᱱᱟ, ᱟᱨ ᱱᱚᱣᱟ ᱥᱟᱹᱨᱫᱤ ᱥᱤᱛᱩᱝ ᱨᱮ ᱵᱟᱨᱭᱟ ᱢᱮᱪ ᱞᱮ ᱠᱷᱮᱞ ᱠᱮᱜᱼᱟ ᱛᱟᱵᱚᱱ᱾ ᱢᱮᱱᱫᱚ ᱯᱟᱠᱷᱟᱯᱟᱠᱷᱤ 100 ᱢᱤᱱᱤᱴ ᱠᱷᱚᱱᱟᱜ ᱫᱚ ᱡᱟᱹᱥᱛᱤ ᱜᱮ ᱱᱟᱦᱟᱜ ᱞᱮ ᱠᱷᱮᱞ ᱟᱠᱟᱜᱼᱟ᱾ ᱟᱨ ᱩᱱᱟᱹᱜ ᱥᱚᱠᱛᱚ ᱥᱤᱛᱩᱝ ᱠᱟᱱ ᱫᱚ ᱛᱟᱵᱚᱱ ᱱᱚᱣᱟ ᱨᱩᱢ ᱨᱮ ᱢᱟ ᱩᱫᱽᱜᱟᱹᱨ ᱜᱮ ᱵᱩᱡᱷᱟᱹᱜ ᱠᱟᱱᱟ᱾ ᱟᱫᱚ ᱱᱚᱜᱼᱚᱭ ᱱᱚᱣᱟ ᱩᱞ ᱫᱟᱨᱮ ᱩᱢᱩᱞ ᱨᱮ ᱱᱟᱦᱟᱜ ᱠᱚ ᱟᱨᱟᱢ ᱵᱟᱲᱟ ᱧᱚᱜ ᱠᱟᱱᱟ ᱠᱚᱲᱟ ᱠᱚ᱾ ᱱᱮᱛᱟᱨ ᱢᱮᱱᱟᱜᱼᱟ ᱠᱤᱥᱟᱱ ᱫᱟ, ᱟᱨ ᱱᱮᱛᱟᱨ ᱢᱮᱱᱟᱜᱼᱟ ᱨᱟᱡᱩ ᱫᱟ᱾ ᱨᱟᱡᱩ ᱫᱟ ᱫᱚ ᱱᱮᱛᱟᱨ ᱫᱚ ᱱᱚᱣᱟ ᱵᱚᱨᱥᱚ ᱫᱚ ᱡᱟᱣ ᱡᱟᱣ ᱠᱷᱚᱱᱟᱜ ᱟᱹᱰᱤ ᱪᱤᱠᱟᱹᱬ ᱜᱤᱧ ᱧᱮᱞᱮ ᱠᱟᱱᱟ, ᱪᱮᱫᱟᱜ ᱥᱮ ᱵᱟᱹᱦᱩᱱ ᱠᱚᱲᱟᱭ ᱱᱟᱪᱮ ᱱᱤᱛᱚᱜ ᱫᱚ᱾ ᱟᱨ ᱪᱮᱫ ᱤᱧ ᱢᱮᱱᱟ, ᱪᱤᱠᱟᱹᱬ ᱪᱤᱠᱟᱹᱬ ᱪᱤᱠᱟᱹᱬᱟᱜ ᱵᱮᱥ ᱵᱮᱥᱟᱜ ᱡᱚᱢ ᱮᱢᱟᱭ ᱠᱟᱱᱟ, ᱵᱟᱝ ᱨᱟᱡᱩ ᱫᱟ? ᱦᱮᱸ᱾ ᱵᱟᱹᱦᱩ ᱵᱮᱥ ᱵᱮᱥᱟᱜ ᱠᱚ ᱠᱷᱟᱣᱟᱭᱮᱫ ᱢᱮᱭᱟ, ᱦᱮᱸ ᱪᱮ? ᱟᱨ ᱜᱤᱫᱽᱨᱟᱹ ᱯᱤᱫᱽᱨᱟᱹ ᱠᱚᱫᱚ ᱛᱤᱱᱟᱹᱜ ᱠᱚ ᱦᱩᱭᱱᱟ ᱪᱮ ᱵᱟᱝ? ᱦᱮᱸ? ᱟᱪᱪᱷᱟ, ᱱᱮᱠᱥᱴ ᱵᱷᱤᱰᱤᱭᱳ ᱱᱟᱦᱟᱜ ᱰᱤᱴᱮᱞᱥ ᱫᱚ ᱨᱟᱡᱩ ᱫᱟ ᱦᱟᱸᱜ ᱛᱤᱱᱟᱹᱜ ᱜᱤᱫᱽᱨᱟᱹ ᱱᱟᱦᱟᱜ ᱞᱟᱹᱭ ᱦᱩᱭᱩᱜᱼᱟ, ᱵᱟᱪᱮ ᱨᱟᱡᱩ ᱫᱟ? ᱢᱤᱫ ᱫᱷᱟᱣ ᱨᱮᱜᱮ ᱯᱷᱤᱞᱢ ᱫᱚ ᱵᱟᱞᱟᱝ ᱢᱩᱪᱟᱹᱫ ᱠᱟᱜᱼᱟ, ᱥᱮ ᱪᱮᱫ ᱢᱮᱱᱮᱜᱼᱟ? ᱦᱳᱭ᱾ ᱦᱮᱸ, ᱟᱨ ᱥᱟᱹᱨᱤ ᱠᱟᱛᱷᱟᱧ ᱞᱟᱹᱭᱟᱢ ᱠᱟᱱᱟ, ᱡᱟᱣ ᱡᱟᱣ ᱠᱷᱚᱱᱟᱜ ᱱᱮᱥ ᱫᱚ ᱟᱹᱰᱤ ᱪᱤᱠᱟᱹᱬ ᱜᱮ ᱧᱮᱞᱮᱫ ᱢᱮᱭᱟ᱾ ᱯᱟᱹᱛᱭᱟᱹᱜ ᱠᱟᱱᱟᱢ ᱪᱮ ᱵᱟᱝ? ᱵᱚᱭᱮᱥ ᱠᱚ ᱦᱩᱭ ᱡᱟᱣᱨᱟᱜ ᱠᱟᱱᱟ᱾ ᱵᱟᱹᱦᱩᱱ ᱠᱚᱲᱟ ᱫᱚ ᱚᱱᱠᱟ ᱪᱤᱠᱟᱹᱬ ᱜᱮᱠᱚ ᱧᱮᱞᱚᱜᱼᱟ, ᱚᱱᱟ ᱛᱮᱜᱮ ᱰᱟᱺᱜᱩᱣᱟᱹ ᱠᱚᱲᱟ ᱟᱞᱮ ᱵᱟᱹᱦᱩ ᱵᱟᱞᱮ ᱧᱟᱢ ᱫᱟᱲᱮᱭᱟᱠᱚ ᱠᱟᱱᱟ᱾ ᱡᱚᱛᱚ ᱵᱟᱹᱦᱩᱱ ᱠᱚᱲᱟ ᱨᱮᱠᱚ ᱟᱴᱨᱟᱠᱥᱚᱱᱚᱜ ᱠᱟᱱᱟ ᱠᱩᱲᱤ ᱠᱚ᱾ ᱟᱨ ᱨᱟᱡᱟ ᱫᱟ ᱢᱟ, ᱨᱟᱡᱟ ᱫᱟ, ᱨᱟᱡᱟ ᱫᱟ ᱪᱮᱫ ᱞᱮᱠᱟ? ᱴᱷᱤᱠ ᱜᱮᱭᱟ᱾ ᱟᱨ ᱨᱟᱱᱤ ᱛᱤᱥᱮᱢ ᱟᱹᱜᱩᱭᱟ? ᱦᱮᱸ? ᱨᱟᱱᱤ ᱛᱤᱥᱮᱢ ᱟᱹᱜᱩᱭᱟ? ᱨᱟᱱᱤ᱾ ᱟᱹᱜᱩᱭ ᱦᱩᱭᱩᱜᱼᱟ ᱟᱨ ᱪᱮᱫ᱾ ᱟᱨ ᱧᱟᱢ ᱵᱟᱠᱚ ᱧᱟᱢᱚᱜ ᱠᱟᱱᱟ᱾ ᱵᱚᱦᱚᱜ ᱠᱚ ᱵᱟᱹᱭ ᱵᱟᱹᱭ ᱛᱮ ᱯᱟᱹᱰᱩ ᱡᱟᱣᱨᱟᱜ ᱠᱟᱱᱟ, ᱞᱚᱜᱚᱱ ᱫᱷᱟᱨᱟ ᱵᱟᱯᱞᱟ ᱫᱚᱨᱠᱟᱨ᱾ ᱦᱳᱭ ᱥᱮ? ᱨᱚᱧᱡᱤᱛ ᱵᱚᱠᱚᱧ ᱛᱮᱦᱮᱧ ᱫᱚ ᱢᱚᱴ ᱛᱮᱜᱮ ᱤᱱᱡᱩᱨᱤ ᱦᱩᱭᱩᱜ ᱠᱟᱱᱟ᱾ ᱟᱹᱰᱤ ᱪᱟᱞᱟᱠ ᱪᱟᱵᱟᱭᱮᱱᱟ ᱱᱮᱛᱟᱨ ᱫᱚ᱾ ᱥᱮᱫᱟᱭ ᱫᱚ ᱵᱟᱭ ᱪᱟᱞᱟᱠ ᱛᱟᱦᱮᱸ, ᱱᱮᱛᱟᱨ ᱫᱚ ᱟᱹᱰᱤ ᱪᱟᱞᱟᱠ ᱠᱟᱱᱟ᱾ ᱟᱪᱪᱷᱟ ᱵᱚᱠᱚᱧ᱾ ᱵᱟᱝᱟ, ᱡᱚᱛᱚ ᱦᱚᱲ ᱯᱟᱹᱨᱤ ᱯᱟᱹᱨᱤ ᱠᱷᱮᱞ ᱦᱩᱭᱩᱜᱼᱟ᱾ ᱟᱪᱪᱷᱟ, ᱥᱟᱹᱨᱤ ᱛᱮ, ᱡᱟᱭᱜᱟ ᱮᱢ ᱦᱩᱭᱩᱜᱼᱟ᱾ ᱟᱪᱪᱷᱟ, ᱥᱟᱹᱨᱤ ᱛᱮᱜᱮ ᱤᱱᱡᱩᱨᱤ ᱟᱠᱟᱱᱟᱢ ᱪᱮ ᱠᱷᱟᱹᱞᱤ ᱛᱮ? ᱦᱮᱸ? ᱥᱟᱹᱨᱤ ᱛᱮᱢ ᱵᱟᱡᱟᱣ ᱟᱠᱟᱱᱟ ᱪᱮ ᱠᱷᱟᱹᱞᱤ ᱛᱮ? ᱤᱱᱡᱩᱨᱤ ᱫᱚ ᱚᱱᱠᱟ ᱫᱚ ᱵᱟᱹᱧ ᱤᱱᱡᱩᱨᱤ ᱠᱟᱱᱟ᱾ ᱦᱮᱸ? ᱚᱱᱠᱟ ᱫᱚ ᱵᱟᱹᱧ ᱤᱱᱡᱩᱨᱤ ᱠᱟᱱᱟ, ᱟᱫᱚ ᱡᱚᱛᱚ ᱦᱚᱲ ᱡᱟᱭᱜᱟ ᱮᱢ ᱫᱚᱨᱠᱟᱨ ᱠᱟᱱ ᱜᱮᱭᱟ ᱥᱮ᱾ ᱦᱳᱭ ᱛᱚ᱾ ᱥᱴᱨᱟᱭᱠᱟᱨ ᱢᱮᱱᱟᱜ ᱠᱚᱣᱟ ᱛᱚ ᱚᱱᱟ ᱠᱚᱨᱮ᱾ ᱦᱳᱭ, ᱦᱳᱭ, ᱯᱟᱹᱨᱤ ᱯᱟᱹᱨᱤ ᱠᱷᱮᱞ ᱫᱚᱨᱠᱟᱨ᱾ ᱟᱨ ᱜᱮᱢ ᱠᱷᱮᱞ ᱠᱟᱱᱟ ᱟᱨ ᱩᱱᱠᱩ ᱚᱠᱟᱨᱮ ᱦᱳᱭ ᱛᱚ᱾ ᱟᱨ ᱯᱨᱮᱠᱴᱤᱥ ᱢᱮᱪ ᱨᱮᱫᱚ ᱡᱚᱛᱚ ᱜᱮ ᱠᱷᱮᱞ ᱫᱚᱨᱠᱟᱨ ᱵᱟᱪᱮ? ᱛᱚᱵᱮ ᱩᱛᱟᱹᱨ ᱢᱟᱱᱮ ᱪᱮᱫ ᱞᱮᱠᱟ ᱠᱚ ᱠᱷᱮᱞᱟ, ᱛᱚᱵᱮ ᱩᱛᱟᱹᱨ ᱠᱚ ᱵᱟᱲᱟᱭᱟ ᱯᱞᱮᱭᱟᱨ ᱦᱚᱸ ᱵᱟᱪᱮ? ᱦᱳᱭ, ᱦᱳᱭ᱾ ᱟᱪᱪᱷᱟ, ᱴᱷᱤᱠ ᱜᱮᱭᱟ᱾ ᱢᱮᱪ ᱠᱷᱮᱞ ᱯᱚᱨᱮ ᱛᱟᱵᱚᱱ ᱱᱚᱜᱼᱚᱭ ᱱᱚᱣᱟ ᱱᱟᱥᱛᱟ ᱧᱟᱢ ᱮᱱᱟ᱾ ᱟᱨ ᱱᱚᱣᱟ ᱵᱷᱤᱛᱟᱹᱨ ᱨᱮ ᱪᱮᱫ ᱠᱚ ᱢᱮᱱᱟᱜᱼᱟ? ᱞᱚᱪᱷᱢᱚᱱ ᱫᱟ, ᱧᱮᱞ ᱢᱮᱥᱮ᱾ ᱱᱚᱣᱟ ᱛᱚᱵᱮ ᱧᱮᱞ ᱦᱩᱭᱩᱜ ᱠᱟᱱᱟ᱾ ᱤᱰᱞᱤ ᱟᱨ ᱦᱮᱸ? ᱤᱰᱞᱤ᱾ ᱤᱰᱞᱤ᱾ ᱱᱚᱣᱟ ᱫᱚ ᱟᱨ ᱪᱮᱫ ᱱᱚᱣᱟ ᱫᱚ ᱟᱹᱞᱩ ᱪᱚᱯ ᱠᱟᱱᱟ᱾ ᱟᱹᱞᱩ ᱪᱚᱯ ᱠᱟᱱᱟ᱾ ᱟᱨ ᱱᱚᱣᱟ ᱫᱚ ᱯᱮᱸᱭᱟᱡᱤ᱾ ᱦᱳᱭ, ᱯᱮᱸᱭᱟᱡᱤ ᱜᱮ᱾ ᱚᱱᱟ ᱦᱚᱸ ᱤᱧᱟᱹᱜ ᱠᱟᱱ ᱜᱮᱭᱟ, ᱟᱨ ᱡᱟᱦᱟᱸᱭ ᱜᱮ ᱫᱩᱠᱷᱚᱢ ᱛᱷᱤᱭᱟᱹᱭᱟ, ᱟᱢᱟᱜ ᱦᱚᱸᱧ ᱛᱷᱤᱭᱟᱹᱭᱟ᱾ ᱟᱨ ᱤᱰᱞᱤ ᱫᱚ ᱱᱟᱦᱟᱜ ᱡᱚᱢ ᱠᱮᱜᱼᱟ ᱛᱟᱵᱚᱱ, ᱱᱚᱣᱟ ᱫᱚ ᱱᱟᱦᱟᱜ ᱟᱹᱞᱩ ᱪᱚᱯ ᱠᱟᱱᱟ, ᱱᱚᱣᱟ ᱫᱚ ᱵᱟᱹᱧ ᱡᱚᱢᱟ ᱛᱟᱵᱚᱱ᱾ ᱟᱨ ᱱᱚᱣᱟ ᱫᱚ ᱱᱟᱦᱟᱜ ᱤᱭᱟᱹ ᱠᱟᱱᱟ, ᱪᱮᱫ ᱠᱚ ᱢᱮᱱᱟ, ᱯᱮᱸᱭᱟᱡᱤ ᱠᱟᱱᱟ ᱯᱟᱞᱮ, ᱤᱧ ᱦᱚᱸ ᱵᱟᱹᱧ ᱵᱟᱲᱟᱭᱟ ᱱᱚᱣᱟ ᱨᱮᱱᱟᱜ ᱧᱩᱛᱩᱢ ᱫᱚ ᱪᱮᱫ ᱠᱟᱱᱟ ᱛᱟᱵᱚᱱ᱾ ᱟᱫᱚ ᱱᱚᱣᱟ ᱫᱚ ᱱᱟᱦᱟᱜ ᱤᱧ ᱫᱚ ᱵᱟᱹᱧ ᱡᱚᱢᱟ ᱱᱟᱥᱛᱟ ᱫᱚ᱾ ᱟᱫᱚ ᱪᱮᱫ ᱠᱟᱱᱟ? ᱪᱟᱱᱟ ᱵᱟᱲᱟ᱾ ᱱᱚᱣᱟ ᱫᱚ ᱚᱠᱚᱭᱤᱧ ᱮᱢᱟᱭᱟ ᱛᱚᱵᱮ? ᱨᱟᱡᱩ ᱫᱟ, ᱱᱚᱜᱼᱚᱭ ᱟᱢ ᱜᱤᱧ ᱮᱢᱟᱢᱟ, ᱱᱚᱜᱼᱚᱭ ᱡᱚᱢ ᱢᱮ᱾ ᱤᱧ ᱯᱟᱦᱴᱟ ᱥᱮᱫ ᱠᱷᱚᱱᱟᱜ᱾ ᱦᱳᱭ᱾ ᱟᱨ ᱵᱟᱹᱦᱩ ᱯᱩᱨᱟᱹ ᱵᱮᱥ ᱵᱮᱥ ᱪᱤᱠᱟᱹᱬ ᱪᱤᱠᱟᱹᱬ ᱡᱚᱢᱟᱜ ᱠᱚ ᱮᱢᱟᱭ ᱠᱟᱱᱟ ᱥᱮ ᱱᱮᱛᱟᱨ, ᱚᱱᱟ ᱠᱷᱟᱹᱛᱤᱨ ᱜᱩᱞ ᱜᱟᱞ ᱪᱤᱠᱟᱹᱬ ᱜᱤᱧ ᱧᱮᱞᱮ ᱠᱟᱱᱟ ᱨᱟᱡᱩ ᱫᱟ᱾ ᱤᱭᱟᱹ ᱞᱮᱠᱟ ᱧᱮᱞᱚᱜ ᱠᱟᱱᱟ, ᱵᱚᱭᱞᱟᱨ ᱠᱷᱟᱹᱥᱤ ᱞᱮᱠᱟ ᱥᱮ? ᱥᱮᱛᱟᱜ, ᱛᱤᱠᱤᱱ, ᱟᱹᱭᱩᱵ ᱯᱮ ᱵᱮᱲᱟ ᱧᱟᱢᱮᱜᱼᱟ ᱥᱮ? ᱨᱟᱡᱩ ᱫᱟ, ᱥᱟᱹᱨᱤ ᱜᱮ? ᱦᱮᱸ, ᱮ ᱨᱟᱡᱩ, ᱯᱮ ᱴᱟᱭᱤᱢ ᱨᱮ ᱢᱤᱫᱴᱤᱡ ᱥᱮᱛᱟᱜ, ᱢᱤᱫᱴᱤᱡ ᱟᱹᱜᱩᱣᱟᱭ ᱠᱟᱱᱟᱞᱮ, ᱛᱤᱠᱤᱱ ᱢᱤᱫᱴᱤᱡ, ᱟᱨ ᱧᱤᱫᱟᱹ ᱢᱤᱫᱴᱤᱡ᱾ ᱨᱟᱡᱩ ᱫᱟ, ᱟᱪᱪᱷᱟ, ᱥᱟᱹᱨᱤ ᱜᱮ ᱞᱟᱹᱭ ᱢᱮᱥᱮ, ᱟᱢ ᱛᱤᱱᱟᱹᱜ ᱴᱤ ᱵᱟᱹᱦᱩ? ᱪᱮ ᱱᱚᱣᱟ ᱵᱷᱤᱰᱤᱭᱳ ᱨᱮᱫᱚ ᱵᱟᱢ ᱞᱟᱹᱭᱟ, ᱱᱮᱠᱥᱴ ᱵᱷᱤᱰᱤᱭᱳ ᱨᱮ, ᱟᱯᱠᱚᱢᱤᱝ ᱚᱱᱟ ᱵᱷᱤᱰᱤᱭᱳ ᱫᱚ᱾ ᱨᱟᱡᱩ ᱫᱟ, ᱢᱟ ᱞᱟᱹᱭ ᱢᱮ᱾ ᱛᱤᱱᱟᱹᱜ ᱴᱤ ᱵᱟᱹᱦᱩ? ᱯᱟᱨᱥᱚᱱᱟᱞ ᱵᱷᱤᱰᱤᱭᱳ᱾ ᱢᱟᱱᱮ ᱟᱢᱟᱜ ᱵᱷᱤᱰᱤᱭᱳ, ᱢᱟᱱᱮ ᱥᱯᱮᱥᱟᱞ ᱢᱤᱫᱴᱟᱝ ᱤᱱᱴᱟᱨᱵᱷᱤᱭᱩ ᱵᱷᱤᱰᱤᱭᱳ ᱟᱹᱜᱩ ᱦᱩᱭᱩᱜᱼᱟ, ᱵᱟᱪᱮ? ᱚᱱᱟ ᱵᱷᱤᱰᱤᱭᱳ ᱨᱮ ᱞᱟᱹᱭ ᱦᱩᱭᱩᱜᱼᱟ᱾ ᱟᱨ ᱩᱱ ᱡᱚᱠᱷᱟᱡ ᱫᱚ ᱪᱮᱫ ᱦᱩᱭᱩᱜᱼᱟ? ᱢᱚᱴᱚᱱ ᱯᱟᱨᱴᱤ? ᱴᱷᱤᱠ ᱜᱮᱭᱟ᱾ ᱱᱚᱣᱟ ᱵᱷᱤᱰᱤᱭᱳ ᱨᱮᱫᱚ ᱛᱚᱵᱮ ᱵᱟᱹᱧ ᱞᱟᱹᱭᱮᱫᱼᱟ ᱛᱟᱵᱚᱱ ᱦᱟᱸᱜ, ᱨᱟᱡᱩ ᱫᱟ ᱛᱤᱱᱟᱹᱜ ᱵᱟᱹᱦᱩ ᱪᱮᱫ ᱞᱮᱠᱟ᱾ ᱵᱤᱨᱥᱟ ᱵᱚᱠᱚᱧ, ᱩᱴᱷᱟᱹᱣ ᱩᱛᱟᱹᱨᱚᱜ ᱟᱞᱟᱝ᱾ ᱩᱴᱷᱟᱹᱣ ᱩᱛᱟᱹᱨᱚᱜ ᱟᱞᱟᱝ᱾ अरे छोड़ दीजिए वहाँ। कौन सिंगल है? छोड़ दीजिएगा मेरे को। ᱩᱫᱮ ᱫᱚ ᱟᱹᱰᱤ ᱠᱩᱥᱤ ᱨᱮ ᱢᱮᱱᱟᱭᱟ᱾ साधु दा, बिरसा है दोनों का जाइए ना। ᱩᱫᱮ ᱫᱟ, ᱯᱩᱨᱟᱹ ᱤᱭᱟᱹ ᱞᱮᱠᱟ, ᱛᱟᱹᱨᱩᱵ ᱞᱮᱠᱟᱢ ᱦᱟᱹᱵᱨᱩ ᱠᱮᱜᱼᱟ᱾ ᱛᱟᱹᱨᱩᱵ? ᱦᱳᱭ᱾ ᱛᱟᱹᱨᱩᱵ ᱵᱮᱱᱟᱣ ᱦᱩᱭᱩᱜᱼᱟ ᱱᱤᱛᱚᱜ ᱫᱚ᱾ ᱚᱱᱟ ᱠᱷᱟᱹᱛᱤᱨ ᱛᱮ ᱛᱟᱹᱨᱩᱵ ᱞᱮᱠᱟ ᱜᱮ ᱦᱟᱹᱵᱨᱩ ᱦᱩᱭᱩᱜᱼᱟ᱾ ᱟᱨ ᱨᱚᱧᱡᱤᱛ ᱫᱟ ᱢᱟ ᱮᱱᱟᱝ ᱠᱷᱚᱱᱟᱜ ᱡᱚᱢᱮᱜᱼᱟ᱾ ᱨᱚᱧᱡᱤᱛ ᱫᱟᱧ ᱢᱮᱱᱟ, ᱨᱚᱧᱡᱤᱛ ᱵᱚᱠᱚᱧ, ᱫᱟᱫᱟ ᱫᱚ ᱵᱟᱹᱧ ᱫᱟᱫᱟᱭᱟ᱾ ᱵᱟᱠᱷᱟᱱ ᱠᱟᱛᱷᱟ ᱥᱟᱹᱜᱟᱹᱭ ᱠᱷᱟᱨᱟᱯᱚᱜᱼᱟ᱾ ᱨᱟᱡᱩ ᱫᱟ, ᱞᱚᱜᱚᱱ ᱡᱚᱢ ᱢᱮ ᱟᱢ ᱢᱟ, ᱟᱨ ᱱᱚᱜᱼᱚ ᱱᱚᱝᱠᱟ ᱡᱩᱥ ᱤᱧ ᱠᱤᱨᱤᱧ ᱟᱢᱟ᱾ ᱦᱮᱸ? ᱩᱢᱩᱜ ᱟᱢ ᱟᱨᱦᱚᱸ? ᱤᱧ ᱫᱚ ᱨᱩᱢ ᱨᱤᱧ ᱩᱢᱩᱜᱼᱟ᱾ ᱟᱪᱪᱷᱟ, ᱴᱷᱤᱠ ᱜᱮᱭᱟ, ᱟᱫᱚ ᱯᱷᱨᱮᱥᱚᱜ ᱢᱮ ᱞᱚᱜᱚᱱ᱾ ᱟᱨ ᱥᱤᱠᱥ ᱯᱮᱠ ᱢᱟ ᱯᱩᱨᱟᱹᱢ ᱵᱮᱱᱟᱣ ᱠᱮᱜᱼᱟ᱾ ᱥᱤᱠᱥ ᱯᱮᱠ ᱪᱮ ᱯᱷᱮᱢᱤᱞᱤ ᱯᱮᱠ? ᱡᱟᱶᱟᱭ ᱠᱟᱹᱡ ᱦᱟᱹᱴᱤᱧ ᱠᱟᱱᱟ᱾ ᱦᱮᱸ? ᱡᱟᱶᱟᱭ? ᱡᱟᱶᱟᱭ᱾ ᱡᱟᱹᱛᱤ ᱢᱮᱱᱮᱫᱼᱟ, ᱟᱞᱮ ᱢᱮᱱᱮᱫ ᱟᱹᱜᱩᱭᱟ᱾ ᱟᱪᱪᱷᱟ, ᱨᱚᱧᱡᱤᱛ ᱫᱚ ᱥᱟᱹᱜᱟᱹᱭ ᱛᱮᱫᱚ ᱪᱮᱠᱟᱭᱟᱢ? ᱡᱟᱶᱟᱭ ᱠᱟᱱᱟᱭ? ᱡᱟᱶᱟᱭ ᱠᱟᱱ ᱛᱟᱞᱮ, ᱟᱞᱮ ᱢᱟᱹᱭ ᱫᱚ᱾ ᱚ, ᱟᱯᱮ ᱢᱟᱹᱭ ᱤᱫᱤ ᱟᱠᱟᱫᱮᱭᱟ? ᱟᱪᱪᱷᱟ᱾ ᱠᱷᱟᱹᱞᱤ ᱚᱱᱟ ᱠᱩᱞᱤ ᱦᱩᱭᱩᱜᱼᱟ ᱥᱮ? ᱥᱟᱹᱨᱤ, ᱥᱟᱹᱨᱤ ᱛᱮᱜᱮ? ᱦᱟᱱᱮ ᱠᱩᱞᱤ ᱢᱮ, ᱤᱧ ᱫᱚ ᱪᱮᱠᱟ? ᱟᱪᱪᱷᱟ, ᱵᱟᱠᱷᱟᱱ ᱥᱟᱹᱨᱤ ᱜᱮ ᱨᱟᱡᱩ ᱛᱟᱠᱚ ᱢᱟᱹᱭ ᱤᱫᱤ ᱟᱠᱟᱫᱮᱭᱟ? ᱩᱱᱤ ᱫᱚ ᱟᱯᱮ ᱨᱟᱡᱩ ᱛᱟᱠᱚ ᱢᱟᱹᱭ ᱠᱟᱱᱟᱭ? ᱡᱟᱦᱟᱸᱭ ᱟᱹᱜᱩ ᱟᱠᱟᱫᱮᱭᱟ? ᱚ, ᱚᱱᱟ ᱛᱮᱜᱮ ᱛᱚᱵᱮ ᱡᱟᱶᱟᱭ ᱜᱚᱢᱠᱮ, ᱨᱟᱡᱩ ᱫᱚ ᱡᱟᱶᱟᱭ ᱜᱚᱢᱠᱮ ᱠᱟᱱᱟᱢ ᱛᱚᱵᱮ᱾ ᱡᱟᱦᱟᱸ ᱨᱮᱜᱮ ᱯᱮᱲᱟᱜ ᱫᱚ ᱩᱱᱤ ᱫᱚ᱾ ᱚ, ᱡᱟᱦᱟᱸ ᱨᱮᱜᱮ? ᱚ, ᱟᱠᱚ ᱯᱟᱹᱨᱤᱥᱮᱢ ᱟᱹᱜᱩ ᱟᱠᱟᱫ ᱛᱮ ᱱᱟᱦᱟᱜ ᱡᱟᱶᱟᱭ ᱜᱚᱢᱠᱮ ᱟᱢ ᱠᱟᱱᱟ ᱪᱮ? ᱦᱳᱭ, ᱩᱱᱤ ᱡᱟᱦᱟᱸ ᱨᱮᱜᱮ ᱯᱮᱲᱟᱜ ᱩᱱᱤ ᱫᱚ᱾ ᱟᱪᱪᱷᱟ᱾ ᱨᱟᱡᱩ ᱫᱟ ᱦᱚᱸ ᱚᱱᱟ ᱵᱤᱞᱟᱹᱛᱤ ᱞᱮᱠᱟᱱ ᱦᱚᱲ ᱠᱟᱱ ᱫᱚᱭ, ᱡᱟᱦᱟᱸ ᱨᱮᱜᱮ ᱢᱮᱥᱟᱜᱼᱟ, ᱵᱤᱞᱟᱹᱛᱤ ᱞᱮᱠᱟᱱ ᱦᱚᱲ ᱠᱟᱱᱟᱭ ᱪᱮ? ᱵᱟ ᱨᱟᱡᱩ ᱫᱟ? ᱴᱷᱤᱠ ᱦᱮ ᱫᱟ᱾ कब मिलेंगे? कब मिलेंगे दा? कल तो छुट्टी है। कल तो छुट्टी है। छुट्टी है? हाँ। तो मिलते हैं। कब? घर तरफ में। मंडे? अब बिरयानी, बिरयानी। कल क्या है, संडे है। हाँ। छुट्टी है, मिलते हैं। अब बिरयानी कब खिलाओगे? बिरयानी। इतना दिन इधर टाटा में रहा है, एक दिन थोड़ा खिलाओ। वो तो खिलाएंगे, घर में अच्छा से मटन ही खिलाएंगे। सच में तो? झूठ मत बोलिए। कब जाएंगे आप? क्योंकि आप अच्छा अच्छा बात करते हैं ना। वो तो आपसे प्यार है ना। ठीक है दा। ठीक है ना। ᱛᱮᱦᱮᱧ ᱱᱟᱦᱟᱜ ᱠᱞᱟᱥᱤᱠ 8 ᱥᱟᱞᱟᱜ ᱞᱮ ᱠᱷᱮᱞ ᱠᱮᱜᱼᱟ, ᱢᱮᱱᱫᱚ ᱩᱱᱤ ᱠᱞᱟᱥᱤᱠ 8 ᱨᱤᱱᱤᱡ ᱢᱮᱱᱮᱡᱟᱨ ᱫᱚ ᱱᱟᱦᱟᱜ ᱱᱩᱭ ᱛᱟᱞᱟᱝ ᱚᱢᱤᱛ ᱥᱟᱨ᱾ ᱥᱟᱨ, नमस्कार। नमस्कार। और आज का आपका टीम पूरा अच्छा रहा, जबरदस्त खेला। आज का जो टीम था, सुपर का टीम है। सुपर का टीम है। सुपर डिवीजन में खेलेगा ये साल? हाँ, इस साल सुपर डिवीजन। अच्छा, अच्छा। और जयपाल सर का लोग प्रीमियर डिवीजन। प्रीमियर डिवीजन में दो ठो टीम है ना आपका? तीन टीम। तीन टीम, मतलब एक ठो सुपर में क्लासिक 8 और प्रीमियर में? सुपर में क्लासिक 8 यूथ। अच्छा। प्रीमियम में क्लासिक 8 और ए में अम्बेडकर बॉयज क्लब। अम्बेडकर, अच्छा, अच्छा। ठीक है, आपका टीम अच्छा खेल रहा है और चैंपियन का उम्मीद है आपका टीम। ᱟᱨ ᱱᱤᱛᱚᱜ ᱫᱚ ᱱᱟᱦᱟᱜ ᱞᱮ ᱵᱤᱫᱟᱹᱭ ᱩᱛᱟᱹᱨᱚᱜ ᱠᱟᱱᱟ ᱛᱟᱵᱚᱱ᱾ ᱟᱨ ᱱᱤᱛᱚᱜ ᱪᱮᱛᱚᱱ ᱫᱟ, ᱱᱚᱣᱟ ᱫᱚ ᱟᱢᱟᱜ ᱜᱟᱹᱰᱤ ᱜᱮ? ᱟᱪᱪᱷᱟ, ᱟᱨ ᱨᱟᱡᱟ ᱫᱟ, ᱱᱚᱣᱟ ᱫᱚ ᱟᱢᱟᱜ ᱜᱟᱹᱰᱤ, ᱵᱩᱞᱮᱴ? ᱦᱮᱸ? ᱟᱨ ᱫᱮᱞᱟ, ᱞᱟᱜᱟᱭ ᱢᱮ ᱛᱟᱞᱟᱝ᱾ ᱦᱮᱸ? ᱟᱨ ᱫᱮᱞᱟ, ᱟᱢ ᱢᱟ ᱫᱤᱱ ᱜᱮᱢ ᱞᱮᱴᱚᱜᱼᱟ᱾ ᱟᱪᱪᱷᱟ, ᱫᱤᱱ ᱜᱮ ᱤᱧ ᱛᱟᱺᱜᱤ ᱢᱮᱭᱟᱹᱧ᱾ ᱪᱮᱫ ᱮᱢ ᱡᱚᱢᱮᱜᱼᱟ? ᱦᱮᱲᱮᱢ ᱜᱮᱭᱟ? ᱪᱤᱱᱤ᱾ ᱪᱤᱱᱤ ᱞᱮᱠᱟ? ᱟᱨ ᱱᱤᱱᱟᱹᱜ ᱜᱮᱭᱟ? ᱢᱮᱱᱟᱜ ᱜᱮᱭᱟ᱾ ᱱᱟᱥᱛᱟᱢ ᱡᱚᱢ ᱠᱮᱫ, ᱩᱞᱮᱢ ᱡᱚᱢᱟ, ᱛᱤᱱᱟᱹᱜ ᱮᱢ ᱡᱚᱢᱟ? ᱠᱚᱴᱟᱢ ᱡᱚᱢ ᱫᱟᱲᱮᱭᱟᱜᱼᱟ ᱟᱢ ᱫᱚ ᱡᱟᱦᱟᱱᱟᱜ ᱜᱮ? ᱡᱚᱢ ᱨᱮᱜᱮ ᱫᱟᱲᱮ ᱫᱚ᱾ ᱚᱱᱟ ᱢᱟ ᱠᱟᱛᱷᱟ ᱠᱟᱱ ᱜᱮᱭᱟ, ᱡᱚᱢ ᱨᱮᱜᱮ ᱫᱟᱲᱮ᱾ ᱩᱱᱟᱹᱜ ᱠᱮᱴᱮᱡ ᱢᱤᱱᱟᱹᱧᱟ᱾ ᱨᱮᱠᱚᱨᱰᱤᱝ ᱞᱟᱹᱭᱟ ᱥᱮ? ᱦᱮᱸ? ᱨᱮᱠᱚᱨᱰ ᱤᱛᱤᱦᱟᱥ ᱚᱞᱚᱜᱼᱟ, ᱢᱤᱫᱴᱮᱱ ᱨᱮᱠᱚᱨᱰᱤᱝ ᱞᱟᱹᱭ᱾ ᱟᱪᱪᱷᱟ, ᱞᱟᱹᱭ ᱢᱮ, ᱞᱟᱹᱭ ᱢᱮ᱾ ᱞᱟᱹᱭ ᱟᱠᱚᱣᱟᱞᱟᱝ᱾ ᱦᱮᱸ᱾ ᱟᱪᱪᱷᱟ, ᱴᱷᱤᱠ ᱜᱮᱭᱟ᱾ ᱨᱮᱠᱚᱨᱰ ᱢᱮᱱᱟᱜᱼᱟ ᱥᱮ ᱤᱛᱤᱦᱟᱥ? ᱦᱚᱸ, ᱦᱚᱸ᱾ ᱚᱞᱚᱜᱼᱟ ᱥᱮ ᱵᱟᱝ? ᱚᱞᱚᱜᱼᱟ, ᱚᱞᱚᱜᱼᱟ, ᱪᱮᱫᱟᱜ ᱵᱟᱝ? ᱟᱨ ᱛᱟᱵᱚᱱ ᱱᱤᱛᱚᱜ ᱫᱚ ᱱᱟᱦᱟᱜ ᱞᱮ ᱦᱮᱡ ᱟᱠᱟᱱᱟ ᱟᱞᱮ ᱴᱮᱞᱠᱳ ᱥᱴᱮᱰᱤᱭᱟᱢ ᱠᱷᱚᱱᱟᱜ ᱱᱟᱦᱟᱜ ᱱᱚᱰᱮ ᱥᱩᱨ ᱜᱮᱭᱟ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱛᱟᱵᱚᱱ ᱴᱮᱞᱠᱳ ᱜᱮ᱾ ᱟᱫᱚ ᱱᱤᱛᱚᱜ ᱱᱟᱦᱟᱜ ᱱᱩᱭ ᱛᱮᱦᱮᱧ ᱡᱟᱦᱟᱸᱭ ᱥᱟᱞᱟᱜ ᱢᱮᱪ ᱞᱮ ᱠᱷᱮᱞ ᱠᱮᱜᱼᱟ ᱛᱟᱵᱚᱱ, ᱢᱮᱱᱫᱚ ᱱᱟᱦᱟᱜ ᱠᱞᱟᱥᱤᱠ 8 ᱨᱤᱱᱤᱡ ᱢᱮᱱᱮᱡᱟᱨ ᱛᱮᱦᱮᱧ ᱱᱟᱦᱟᱜ ᱱᱤᱛᱚᱜ ᱡᱩᱥ ᱠᱟᱹᱴᱤᱡ ᱮ ᱠᱤᱨᱤᱧ ᱧᱚᱜ ᱟᱞᱮ ᱠᱟᱱᱟ᱾ ᱱᱮᱛᱮ ᱨᱚᱡᱤᱛ ᱵᱚᱠᱚᱧ ᱨᱟᱡᱩ ᱫᱟ, ᱨᱟᱡᱩ ᱫᱟ ᱫᱚ ᱯᱩᱨᱟᱹᱯᱩᱨᱤ ᱟᱬᱜᱟᱛ ᱨᱮᱜᱮ ᱯᱩᱨᱟᱹ ᱡᱩᱥ ᱮ ᱟᱛᱟᱝ ᱠᱟᱛᱮ ᱧᱩ ᱪᱷᱤᱸᱰᱟᱹᱣ ᱟᱠᱟᱫᱼᱟ᱾ ᱟᱨ ᱱᱤᱛᱚᱜ ᱫᱚ ᱱᱟᱦᱟᱜ ᱟᱞᱮ ᱵᱟᱠᱷᱨᱟ ᱵᱮᱱᱟᱜ ᱠᱟᱱᱟ ᱛᱟᱵᱚᱱ᱾ ᱟᱨ ᱤᱧ ᱫᱚ ᱱᱟᱦᱟᱜ ᱟᱹᱣᱨᱤᱧ ᱧᱩᱭᱟ ᱛᱟᱵᱚᱱ᱾ ᱟᱨ ᱤᱧ ᱫᱚ ᱱᱟᱦᱟᱜ ᱵᱟᱨ ᱜᱤᱞᱟᱹᱥ ᱤᱧ ᱧᱩᱭᱟ᱾ ᱟᱨ ᱨᱟᱡᱩ ᱫᱚ ᱱᱟᱦᱟᱜ ᱢᱤᱫ ᱜᱤᱞᱟᱹᱥ ᱮ ᱧᱩ ᱪᱟᱵᱟ ᱠᱟᱜᱼᱟ᱾ ᱟᱨ ᱢᱤᱫ ᱫᱷᱟᱣ ᱯᱩᱨᱟᱹ ᱡᱚᱢ ᱧᱩ ᱨᱮᱜᱮ ᱢᱮᱱᱟᱭᱟ, ᱴᱟᱭᱤᱴ᱾ ᱪᱮᱥ᱾ ᱪᱮᱥ᱾ ᱟᱨ ᱵᱚᱠᱚᱧ ᱥᱟᱞᱟᱜ ᱫᱚ? ᱵᱚᱠᱚᱧ᱾ ᱪᱮᱥ᱾ ᱟᱨ ᱤᱧ ᱥᱟᱞᱟᱜ ᱵᱟᱢ ᱪᱮᱥ ᱟᱠᱟᱫᱼᱟ? ᱢᱚᱱᱮ ᱡᱤᱣᱤ ᱠᱚ ᱟᱹᱰᱤ ᱨᱮᱭᱟᱲ ᱜᱮ ᱵᱩᱡᱷᱟᱹᱣ ᱠᱟᱱᱟ ᱛᱟᱵᱚᱱ᱾ ᱯᱩᱨᱟᱹ ᱴᱷᱟᱱᱰᱟ ᱴᱷᱟᱱᱰᱟ ᱜᱮ ᱵᱩᱡᱷᱟᱹᱜ ᱠᱟᱱᱟ ᱱᱟᱦᱟᱜ, ᱢᱮᱱᱫᱚ ᱱᱟᱦᱟᱜ ᱟᱹᱠ ᱨᱟᱥᱟ ᱠᱟᱱᱟ ᱱᱟᱦᱟᱜ ᱛᱟᱵᱚᱱ᱾ ᱟᱨ ᱛᱟᱵᱚᱱ ᱴᱟᱭᱤᱢ ᱥᱟᱰᱮᱭᱮᱱᱟ 12ᱴᱟ 28, ᱟᱨ ᱟᱹᱰᱤ ᱞᱮ ᱞᱮᱴ ᱮᱱᱟ ᱛᱟᱵᱚᱱ᱾ ᱢᱮᱱᱫᱚ ᱱᱟᱦᱟᱜ ᱛᱮᱦᱮᱧ ᱡᱟᱦᱟᱸᱭ ᱠᱞᱟᱥᱤᱠ 8 ᱨᱤᱱᱤᱡ ᱢᱮᱱᱮᱡᱚᱨ, ᱢᱮᱱᱫᱚ ᱱᱟᱦᱟᱜ ᱥᱮᱠᱨᱮᱴᱟᱨᱤ ᱚᱢᱤᱛ ᱥᱟᱨ ᱛᱮᱠᱚ ᱚᱲᱟᱜ ᱥᱮᱱ ᱦᱩᱭ ᱞᱮᱱᱟ ᱛᱟᱦᱮᱸᱫ᱾ ᱟᱞᱮ ᱪᱟᱨ ᱡᱚᱱ ᱜᱮᱞᱮ ᱥᱮᱱ ᱞᱮᱱᱟ, ᱨᱚᱧᱡᱤᱛ ᱵᱚᱠᱚᱧ, ᱨᱟᱡᱩ ᱫᱟ ᱟᱨ ᱵᱤᱨᱥᱟ ᱵᱚᱠᱚᱧ᱾ ᱟᱫᱚ ᱱᱤᱛᱚᱜ ᱫᱚ ᱱᱟᱦᱟᱜ ᱟᱱᱟ ᱪᱷᱚᱠ ᱨᱮ ᱢᱮᱱᱟᱜ ᱞᱮᱭᱟ᱾ ᱱᱚᱰᱮ ᱠᱷᱚᱱᱟᱜ ᱫᱚ ᱱᱟᱦᱟᱜ ᱞᱮ ᱯᱩᱨᱟᱹ ᱞᱮ ᱡᱮ ᱡᱟᱦᱟᱨ ᱩᱛᱟᱹᱨᱚᱜᱼᱟ᱾ ᱟᱨ ᱯᱩᱨᱟᱹ ᱧᱩ ᱡᱚᱢ ᱠᱚᱨᱮ ᱜᱮ ᱱᱟᱦᱟᱜ ᱛᱮᱦᱮᱧ ᱫᱚ ᱛᱟᱵᱚᱱ ᱢᱮᱱᱟᱜ ᱞᱮᱭᱟ᱾ ᱢᱮᱱᱫᱚ ᱱᱟᱦᱟᱜ ᱱᱚᱣᱟ ᱫᱚ ᱞᱮᱢᱚᱱ ᱡᱩᱥ ᱠᱟᱱᱟ ᱱᱟᱦᱟᱜ, ᱱᱚᱰᱮ ᱟᱱᱟ ᱪᱷᱚᱠ ᱨᱮᱜᱮ ᱞᱮ ᱧᱩ ᱧᱚᱜᱮᱜᱼᱟ᱾ ᱟᱨ ᱨᱟᱡᱩ ᱫᱟ ᱫᱚ ᱯᱩᱨᱟᱹ ᱧᱩ ᱡᱚᱢ ᱨᱮ ᱯᱩᱨᱟᱹ ᱴᱟᱭᱤᱴ ᱢᱮᱱᱟᱭᱟ᱾ ᱟᱹᱰᱤ ᱫᱤᱱ ᱡᱚᱢ ᱠᱟᱜ ᱛᱮ᱾ ᱦᱮᱸ? ᱟᱨ ᱱᱤᱛᱚᱜ ᱫᱚ ᱱᱟᱦᱟᱜ ᱰᱟᱭᱨᱮᱠᱴ ᱨᱩᱢ ᱥᱮᱴᱮᱨ ᱟᱠᱟᱱ ᱠᱷᱟᱱ ᱡᱟᱹᱯᱤᱫ ᱩᱛᱟᱹᱨ ᱦᱩᱭᱩᱜᱼᱟ ᱛᱟᱵᱚᱱ, ᱪᱮᱫᱟᱜ ᱥᱮ ᱟᱨ ᱪᱮᱫ ᱦᱚᱸ ᱵᱟᱝ ᱡᱚᱢ ᱦᱩᱭᱩᱜᱼᱟ᱾ ᱱᱤᱛᱚᱜ ᱫᱚ ᱯᱩᱨᱟᱹ ᱧᱩ ᱡᱚᱢ ᱠᱚᱨᱮ ᱴᱟᱭᱤᱴ ᱨᱮᱜᱮ ᱢᱮᱱᱟᱜ ᱞᱮᱭᱟ ᱛᱮᱦᱮᱧ ᱫᱚ ᱱᱟᱦᱟᱜ᱾ ᱴᱷᱤᱠ ᱜᱮᱭᱟ ᱛᱚᱵᱮ ᱵᱚᱠᱚᱧ, ᱥᱮᱱᱚᱜ ᱯᱮ ᱥᱤᱛᱩᱝ ᱥᱤᱛᱩᱝ᱾ ᱟᱨ ᱟᱹᱰᱤ ᱠᱚᱰᱨᱟ ᱥᱤᱛᱩᱝ ᱠᱟᱱᱟ ᱛᱟᱵᱚᱱ, ᱱᱚᱜᱼᱚ ᱱᱚᱝᱠᱟ ᱱᱟᱦᱟᱜ ᱟᱱᱟ ᱪᱷᱚᱠ ᱠᱚ᱾ ᱟᱨ ᱟᱹᱰᱤ ᱞᱮ ᱞᱮᱴ ᱮᱱᱟ ᱛᱟᱵᱚᱱ, ᱚᱱᱮ ᱚᱱᱠᱟ ᱱᱟᱦᱟᱜ ᱚᱢᱤᱛ ᱥᱟᱨ ᱛᱮᱠᱚ ᱚᱲᱟᱜ ᱞᱮ ᱥᱮᱱ ᱞᱮᱱ ᱤᱫᱤ ᱛᱮᱜᱮ ᱱᱟᱦᱟᱜ ᱛᱟᱵᱚᱱ᱾ ᱟᱨ ᱱᱚᱰᱮ ᱠᱷᱚᱱᱟᱜ ᱢᱟ ᱱᱟᱦᱟᱜ ᱤᱧ ᱡᱟᱦᱟᱸ ᱨᱤᱧ ᱛᱟᱦᱮᱱᱟ, ᱚᱸᱰᱮ ᱢᱟ ᱱᱟᱦᱟᱜ 300 ᱢᱤᱴᱟᱨ ᱜᱟᱱ ᱥᱟᱺᱜᱤᱧ ᱦᱩᱭᱩᱜᱼᱟ᱾ ᱟᱫᱚ ᱱᱩᱠᱩ ᱨᱟᱡᱩ ᱫᱟ ᱛᱮᱠᱚ ᱜᱮ ᱱᱟᱦᱟᱜ ᱟᱹᱰᱤ ᱥᱟᱺᱜᱤᱧ ᱠᱚ ᱥᱮᱱᱚᱜᱼᱟ᱾ ᱯᱟᱠᱟᱯᱟᱠᱤ ᱨᱟᱡᱩ ᱫᱟᱭ ᱥᱮᱱᱚᱜᱼᱟ 30 ᱠᱤᱞᱳᱢᱤᱴᱟᱨ, ᱟᱨ ᱨᱚᱧᱡᱤᱛ ᱵᱚᱠᱚᱧ ᱥᱮᱱᱚᱜᱼᱟ ᱯᱟᱠᱟᱯᱟᱠᱤ ᱛᱤᱱᱟᱹᱜ ᱠᱤᱞᱳᱢᱤᱴᱟᱨ ᱵᱚᱠᱚᱧ ᱱᱚᱰᱮ ᱠᱷᱚᱱᱟᱜ? 60 ᱠᱤᱞᱳᱢᱤᱴᱟᱨ᱾ 60 ᱠᱤᱞᱳᱢᱤᱴᱟᱨ? ᱩᱱᱟᱹᱜ ᱥᱟᱺᱜᱤᱧ? ᱤᱧ ᱪᱟᱞᱟᱜ 3 ᱠᱤᱞᱳᱢᱤᱴᱟᱨ᱾ ᱟᱢ ᱥᱮᱱ, ᱵᱤᱨᱥᱟ ᱵᱚᱠᱚᱧ ᱥᱮᱱᱚᱜᱼᱟ 3 ᱠᱤᱞᱳᱢᱤᱴᱟᱨ᱾ The next day. ᱟᱨ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱦᱟᱜ 11 ᱛᱟᱹᱨᱤᱠᱷ ᱨᱚᱵᱤᱵᱟᱨ ᱠᱟᱱᱟ ᱛᱟᱵᱚᱱ᱾ ᱟᱨ ᱦᱚᱞᱟ ᱵᱟᱨᱭᱟ ᱵᱟᱨᱭᱟ ᱢᱮᱪ ᱞᱮ ᱠᱷᱮᱞ ᱠᱮᱜᱼᱟ ᱛᱟᱵᱚᱱ, ᱚᱱᱟ ᱦᱤᱥᱟᱹᱵ ᱛᱮ ᱯᱩᱨᱟᱹᱯᱩᱨᱤ ᱦᱚᱞᱟ ᱫᱚ ᱨᱮᱥᱴ ᱩᱛᱟᱹᱨ ᱦᱩᱭᱱᱟ ᱛᱟᱵᱚᱱ᱾ ᱛᱮᱦᱮᱧ ᱱᱤᱛᱚᱜ ᱵᱷᱤᱰᱤᱭᱳᱧ ᱵᱮᱱᱟᱣᱮᱫᱼᱟ᱾ ᱟᱨ ᱦᱚᱞᱟᱱᱟᱜ ᱯᱨᱚᱛᱷᱚᱢ ᱢᱮᱪ ᱫᱚ ᱱᱟᱦᱟᱜ ᱠᱞᱟᱥᱤᱠ 8 ᱥᱟᱞᱟᱜ ᱛᱟᱦᱮᱸ ᱞᱮᱱᱟ ᱛᱟᱵᱚᱱ, 2-1 ᱜᱳᱞ ᱛᱮ ᱱᱟᱦᱟᱜ ᱞᱮ ᱫᱟᱲᱮᱭᱮᱱᱟ᱾ ᱟᱹᱰᱤ ᱵᱮᱥ ᱠᱚ ᱠᱷᱮᱞ ᱠᱮᱜᱼᱟ ᱠᱞᱟᱥᱤᱠ 8 ᱠᱚᱲᱟ, ᱱᱟᱦᱟᱜ ᱤᱭᱚᱝ ᱠᱚᱲᱟ ᱠᱟᱱᱟ ᱠᱚ, ᱠᱚᱲᱟ ᱠᱚ ᱫᱟᱲᱮᱭᱟᱜ ᱛᱟᱦᱮᱸᱫ, ᱵᱮᱥ ᱠᱚ ᱠᱷᱮᱞ ᱠᱟᱱᱟ᱾ ᱟᱨ ᱤᱱᱟᱹ ᱯᱚᱨᱮ ᱞᱮ ᱠᱷᱮᱞ ᱠᱮᱜᱼᱟ ᱛᱟᱵᱚᱱ ᱵᱤᱵᱮᱠᱟᱱᱚᱱᱫᱚ FC, ᱢᱮᱱᱫᱚ ᱱᱟᱦᱟᱜ ᱯᱩᱨᱩᱞᱤᱭᱟᱹ ᱥᱮᱫ ᱨᱮᱱ ᱠᱚᱲᱟ ᱠᱟᱱᱟ ᱠᱚ᱾ ᱟᱫᱚ 4-0 ᱛᱮ ᱱᱟᱦᱟᱜ ᱫᱟᱲᱮ ᱦᱩᱭᱱᱟ ᱛᱟᱵᱚᱱ᱾ ᱟᱫᱚ ᱵᱷᱤᱰᱤᱭᱳ ᱡᱟᱹᱥᱛᱤ ᱵᱟᱝ ᱞᱟᱸᱵᱟ ᱠᱟᱛᱮ ᱱᱤᱛᱚᱜ ᱰᱟᱭᱨᱮᱠᱴ ᱴᱚᱯᱤᱠ ᱨᱮᱜᱮ ᱩᱛᱟᱹᱨ ᱵᱚ ᱠᱟᱛᱷᱟᱜᱼᱟ ᱛᱟᱵᱚᱱ᱾ ᱟᱨ ᱴᱚᱯᱤᱠ ᱢᱟ ᱱᱟᱦᱟᱜ ᱚᱱᱮ ᱚᱱᱠᱟ ᱧᱮᱞ ᱠᱟᱛᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱪᱮᱫ ᱦᱤᱥᱟᱹᱵ ᱛᱮ ᱱᱟᱦᱟᱜ ᱱᱤᱛᱚᱜ ᱵᱷᱤᱰᱤᱭᱳᱧ ᱵᱮᱱᱟᱣ ᱞᱟᱹᱜᱤᱫ᱾ ᱟᱫᱚ ᱵᱟᱰᱟᱭ ᱜᱮ ᱱᱟᱦᱟᱜ ᱯᱮ ᱛᱟᱵᱚᱱ, ᱤᱧ ᱢᱟ ᱳᱰᱤᱥᱟ ᱫᱤᱥᱚᱢ ᱠᱚᱲᱟ ᱠᱟᱹᱱᱟᱹᱧ᱾ ᱟᱨ ᱟᱹᱰᱤ ᱫᱤᱱ ᱜᱮ ᱦᱩᱭ ᱜᱚᱫ ᱮᱱᱟ, ᱢᱮᱱᱫᱚ ᱦᱟᱸᱜ ᱡᱷᱟᱲᱠᱷᱚᱸᱰ ᱫᱤᱥᱚᱢ ᱡᱟᱢᱥᱮᱫᱽᱯᱩᱨ ᱞᱤᱜᱽ ᱱᱟᱦᱟᱜ ᱠᱷᱮᱞ ᱦᱩᱭᱩᱜ ᱠᱟᱱᱟ᱾ ᱟᱫᱚ ᱢᱚᱱᱮ ᱛᱮᱫᱚᱧ ᱜᱚᱴᱟ ᱞᱟᱜᱼᱟ ᱛᱟᱵᱚᱱ ᱱᱮᱥ ᱦᱚᱸ ᱱᱟᱦᱟᱜ JSA league ᱫᱚ ᱵᱟᱹᱧ ᱠᱷᱮᱞᱟ ᱢᱮᱱᱛᱮ᱾ ᱟᱫᱚ ᱵᱟᱝ ᱵᱟᱝ ᱛᱮ ᱱᱮᱥ ᱦᱚᱸ JSA league ᱠᱷᱮᱞ ᱦᱩᱭᱩᱜ ᱠᱟᱱ ᱜᱮᱭᱟ ᱛᱟᱵᱚᱱ᱾ ᱪᱮᱫᱟᱜ ᱥᱮ ᱳᱰᱤᱥᱟ ᱫᱤᱥᱚᱢ ᱠᱚᱲᱟ ᱠᱟᱹᱱᱟᱹᱧ ᱪᱮ, ᱟᱨ ᱳᱰᱤᱥᱟ ᱞᱤᱜᱽ ᱠᱷᱚᱱᱟᱜ ᱠᱷᱮᱞ ᱞᱮᱠᱷᱟᱱ ᱤᱧ ᱦᱤᱥᱟᱹᱵ ᱛᱮᱫᱚ ᱵᱮᱴᱟᱨᱚᱜᱼᱟ᱾ ᱟᱹᱰᱤ ᱜᱟᱱ ᱠᱚ ᱢᱤᱛᱟᱹᱧ ᱠᱟᱱ ᱜᱮ ᱛᱟᱦᱮᱸᱫ, "ᱳᱰᱤᱥᱟ ᱞᱤᱜᱽ ᱠᱷᱮᱞ ᱢᱮ, ᱳᱰᱤᱥᱟ ᱞᱤᱜᱽ ᱠᱷᱮᱞ ᱢᱮ", ᱪᱮᱫᱟᱜ ᱥᱮ ᱱᱤᱛᱚᱜ ᱫᱚ ᱳᱰᱤᱥᱟ ᱞᱤᱜᱽ ᱨᱮ ᱟᱹᱰᱤ ᱯᱷᱮᱥᱤᱞᱤᱴᱤ, ᱚᱯᱚᱨᱪᱩᱱᱤᱴᱤ ᱠᱚ ᱢᱟᱱᱮ ᱛᱟᱦᱮᱱ ᱠᱟᱱᱟ ᱱᱟᱦᱟᱜ, ᱚᱱᱟ ᱦᱤᱥᱟᱹᱵ ᱛᱮ ᱳᱰᱤᱥᱟ ᱞᱤᱜᱽ ᱠᱷᱮᱞ ᱢᱮ ᱠᱚ ᱢᱤᱛᱟᱹᱧ ᱠᱟᱱᱟ᱾ ᱟᱫᱚ ᱵᱟᱝ ᱵᱟᱝ ᱛᱮ ᱱᱚᱣᱟ ᱫᱷᱟᱣ ᱡᱟᱢᱥᱮᱫᱽᱯᱩᱨ ᱞᱤᱜᱽ ᱤᱧ ᱠᱷᱮᱞᱮᱫ ᱜᱮᱭᱟ᱾ ᱟᱫᱚ ᱢᱟᱱᱮ ᱯᱟᱞᱮᱫ ᱱᱚᱣᱟ ᱜᱮ ᱱᱟᱦᱟᱜ ᱦᱩᱭᱩᱜᱼᱟ ᱛᱟᱵᱚᱱ ᱤᱧᱟᱹᱜ ᱫᱚ ᱡᱟᱢᱥᱮᱫᱽᱯᱩᱨ ᱞᱤᱜᱽ ᱨᱮᱱᱟᱜ ᱱᱟᱦᱟᱜ, ᱱᱚᱣᱟ ᱫᱷᱟᱣ ᱜᱮ ᱱᱟᱦᱟᱜ ᱯᱟᱞᱮᱫ ᱤᱧᱟᱹᱜ ᱫᱚ ᱢᱩᱪᱟᱹᱫ ᱞᱤᱜᱽ ᱱᱟᱦᱟᱜ ᱛᱟᱵᱚᱱ᱾ ᱟᱨ ᱦᱤᱡᱩᱜ ᱥᱮᱨᱢᱟ ᱠᱷᱚᱱᱟᱜ ᱫᱚ ᱱᱟᱦᱟᱜ ᱡᱟᱢᱥᱮᱫᱽᱯᱩᱨ JSA league ᱫᱚ ᱱᱟᱦᱟᱜ ᱠᱷᱮᱞᱟ ᱪᱮ ᱵᱟᱝᱟ, ᱤᱫᱤ ᱠᱟᱛᱮ ᱤᱧ ᱦᱚᱸ ᱜᱮᱨᱮᱱᱴᱤ ᱫᱚ ᱱᱟᱦᱟᱜ ᱵᱟᱹᱧ ᱢᱮᱱ ᱫᱟᱲᱮᱭᱟᱜ ᱠᱟᱱᱟ ᱛᱟᱵᱚᱱ᱾ ᱟᱫᱚ ᱡᱟᱢᱥᱮᱫᱽᱯᱩᱨ ᱞᱤᱜᱽ ᱠᱷᱚᱱᱟᱜ ᱜᱮ ᱱᱟᱦᱟᱜ ᱢᱟᱱᱮ ᱱᱚᱣᱟ ᱫᱤᱥᱚᱢ ᱫᱩᱱᱤᱭᱟᱹ ᱢᱟᱱᱮ ᱜᱚᱴᱟ ᱫᱷᱟᱨᱟ ᱯᱮ ᱵᱟᱲᱟᱭ ᱟᱠᱟᱫᱤᱧᱟ᱾ ᱡᱟᱢᱥᱮᱫᱽᱯᱩᱨ ᱞᱤᱜᱽ ᱠᱷᱚᱱ ᱵᱟᱹᱧ ᱠᱷᱮᱞ ᱠᱮᱫ ᱠᱷᱟᱱ ᱫᱚ ᱩᱱᱟᱹᱜ ᱫᱤᱥᱚᱢ ᱫᱩᱱᱤᱭᱟᱹ ᱨᱮ ᱩᱱᱟᱹᱜ ᱪᱤᱱᱦᱟᱹᱯ ᱩᱯᱨᱩᱢᱤᱧ ᱵᱮᱱᱟᱣ ᱫᱟᱲᱮᱭᱟᱜᱼᱟ ᱪᱮ ᱵᱟᱝ, ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱱᱮᱛᱟᱨ ᱢᱟ ᱡᱟᱦᱟᱸ ᱨᱮᱜᱮᱧ ᱠᱷᱮᱞ, ᱥᱳᱥᱟᱞ ᱢᱤᱰᱤᱭᱟ ᱠᱟᱛᱷᱟ ᱠᱟᱱᱟ, ᱱᱮᱛᱟᱨ ᱢᱟ ᱞᱚᱜᱚᱱ ᱜᱮ ᱜᱚᱴᱟ ᱫᱤᱥᱚᱢ ᱫᱩᱱᱤᱭᱟᱹ ᱯᱟᱨᱪᱟᱣ ᱩᱛᱟᱹᱨᱚᱜ ᱠᱟᱱᱟ ᱛᱟᱵᱚᱱ᱾ ᱟᱫᱚ ᱡᱟᱢᱥᱮᱫᱽᱯᱩᱨ ᱞᱤᱜᱽ ᱫᱚ ᱱᱟᱦᱟᱜ ᱚᱱᱮ ᱚᱱᱠᱟ ᱱᱮᱥ ᱜᱮ ᱱᱟᱦᱟᱜ ᱯᱟᱞᱮᱱ ᱤᱧᱟᱹᱜ ᱫᱚ ᱞᱟᱥᱴ ᱥᱤᱡᱮᱱ, ᱟᱨ ᱱᱮᱥ ᱜᱮ ᱱᱟᱦᱟᱜ ᱞᱟᱥᱴ ᱫᱚ ᱱᱟᱦᱟᱜ ᱤᱧ ᱠᱷᱮᱞᱟ ᱯᱟᱞᱮᱱ ᱡᱟᱢᱥᱮᱫᱽᱯᱩᱨ JSA league ᱫᱚ ᱱᱟᱦᱟᱜ ᱛᱟᱵᱚᱱ᱾ ᱟᱨ ᱠᱟᱞᱚᱢ ᱠᱷᱚᱱᱟᱜ ᱫᱚ ᱱᱟᱦᱟᱜ ᱯᱟᱞᱮᱱ ᱟᱞᱮ ᱳᱰᱤᱥᱟ ᱯᱷᱟᱣ ᱞᱤᱜᱽ ᱱᱟᱦᱟᱜ ᱤᱧ ᱠᱷᱮᱞᱟ ᱯᱟᱞᱮᱱ᱾ ᱟᱫᱚ ᱧᱮᱞᱟᱵᱚ, ᱚᱠᱛᱚ ᱜᱮ ᱴᱟᱴᱠᱟ ᱜᱮ ᱵᱚᱫᱚᱞᱚᱜᱼᱟ, ᱚᱠᱟ ᱞᱤᱜᱽ ᱤᱧ ᱠᱷᱮᱞᱟ ᱚᱠᱟ ᱞᱤᱜᱽ ᱫᱚ ᱵᱟᱝᱟ, ᱚᱱᱟ ᱫᱚ ᱱᱟᱦᱟᱜ ᱥᱚᱢᱚᱭ ᱜᱮ ᱞᱟᱹᱭᱟ ᱛᱟᱵᱚᱱ, ᱡᱮ ᱳᱰᱤᱥᱟ ᱞᱤᱜᱽ, ᱯᱷᱟᱣ ᱞᱤᱜᱽ ᱪᱮ ᱟᱨᱦᱚᱸ ᱚᱠᱟ ᱞᱤᱜᱽ ᱠᱷᱚᱱᱟᱜ ᱤᱧ ᱠᱷᱮᱞᱟ, ᱚᱱᱟ ᱫᱚ ᱚᱠᱛᱚ ᱜᱮ ᱱᱟᱦᱟᱜ ᱞᱟᱹᱭᱟ᱾ ᱟᱫᱚ ᱡᱟᱢᱥᱮᱫᱽᱯᱩᱨ ᱞᱤᱜᱽ ᱢᱮᱱᱫᱚ ᱱᱟᱦᱟᱜ ᱤᱧ ᱫᱚ ᱱᱟᱦᱟᱜ ᱴᱟᱴᱟ ᱢᱳᱴᱚᱨᱥ ᱴᱤᱢ ᱠᱷᱚᱱᱟᱜ ᱤᱧ ᱠᱷᱮᱞ ᱠᱟᱱᱟ ᱛᱟᱵᱚᱱ᱾ ᱟᱨ ᱴᱟᱴᱟ ᱢᱳᱴᱚᱨᱥ ᱴᱤᱢᱟᱜ ᱱᱤᱛᱚᱜ ᱯᱨᱮᱠᱴᱤᱥ ᱮᱯᱨᱤᱞ 21 ᱛᱟᱹᱨᱤᱠᱷ ᱠᱷᱚᱱᱟᱜ ᱪᱟᱹᱞᱩ ᱟᱠᱟᱱᱟ, ᱢᱟᱱᱮ ᱮᱯᱨᱤᱞ 21 ᱠᱷᱚᱱᱟᱜ, ᱱᱚᱣᱟ ᱢᱟ ᱱᱟᱦᱟᱜ ᱢᱮ ᱢᱟᱥᱚ ᱠᱟᱱᱟ ᱛᱟᱵᱚᱱ᱾ ᱟᱨ ᱞᱤᱜᱽ ᱫᱚ ᱱᱟᱦᱟᱜ ᱡᱩᱱ ᱢᱟᱥᱚ ᱨᱮ ᱱᱟᱦᱟᱜ ᱦᱩᱭᱩᱜᱼᱟ ᱛᱟᱵᱚᱱ, ᱡᱩᱱ ᱢᱟᱥᱚ ᱠᱷᱚᱱᱟᱜ ᱱᱟᱦᱟᱜ ᱥᱴᱟᱨᱴᱤᱝᱚᱜᱼᱟ ᱢᱮᱱᱫᱚ ᱱᱟᱦᱟᱜ JSA league ᱫᱚ ᱛᱟᱵᱚᱱ᱾ ᱟᱫᱚ JSA league ᱢᱟ ᱴᱟᱴᱟ ᱢᱳᱴᱚᱨᱥ ᱴᱤᱢ ᱨᱮ ᱮᱱᱮᱡ ᱠᱷᱟᱹᱛᱤᱨ ᱛᱮ ᱩᱱᱟᱹᱜ ᱫᱤᱱ ᱠᱷᱚᱱᱟᱜ ᱯᱨᱮᱠᱴᱤᱥ ᱦᱩᱭᱩᱜ ᱠᱟᱱᱟ ᱛᱟᱵᱚᱱ᱾ ᱟᱫᱚ ᱢᱤᱫᱴᱟᱝ ᱠᱟᱛᱷᱟ ᱤᱧ ᱩᱭᱦᱟᱹᱨᱮᱫ ᱟᱹᱧ ᱢᱚᱱᱮ ᱢᱚᱱᱮ ᱛᱮ ᱛᱟᱵᱚᱱ, ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱞᱟᱹᱭ ᱥᱚᱫᱚᱨᱮᱜᱼᱟ᱾ ᱟᱫᱚ ᱡᱷᱟᱲᱠᱷᱚᱸᱰ ᱥᱚᱱᱛᱳᱥ ᱴᱨᱚᱯᱷᱤ ᱴᱤᱢ ᱦᱚᱸ ᱢᱟᱱᱮ ᱠᱮᱴᱮᱡ ᱜᱮ ᱵᱟᱝ ᱵᱮᱱᱟᱣ ᱫᱟᱲᱮᱭᱟᱜ ᱠᱟᱱᱟ᱾ ᱟᱨ ᱡᱷᱟᱲᱠᱷᱚᱸᱰ ᱨᱮ ᱯᱚᱱᱚᱛ ᱨᱮ ᱢᱟᱱᱮ ᱩᱱᱟᱹᱜ ᱵᱮᱥ ᱵᱮᱥ ᱯᱞᱮᱭᱟᱨ ᱢᱮᱱᱟᱜ ᱠᱚᱣᱟ, ᱟᱨ ᱢᱟᱱᱮ ᱡᱷᱟᱲᱜᱨᱟᱢ ᱥᱚᱱᱛᱳᱥ ᱴᱨᱚᱯᱷᱤ ᱴᱤᱢ ᱢᱟᱱᱮ ᱨᱮᱡᱟᱞᱴ ᱵᱟᱭ ᱨᱮᱡᱟᱞᱴ ᱫᱟᱲᱮᱭᱟᱜ ᱠᱟᱱᱟ᱾ ᱟᱫᱚ ᱚᱱᱟ ᱨᱮᱱᱟᱜ ᱢᱩᱞ ᱠᱟᱨᱚᱱ ᱫᱚ ᱦᱟᱸᱜ ᱱᱚᱣᱟᱧ ᱩᱭᱦᱟᱹᱨᱮᱫᱼᱟ ᱛᱟᱵᱚᱱ, ᱪᱮᱫᱟᱜ ᱥᱮ ᱴᱟᱴᱟ ᱢᱳᱴᱚᱨᱥ ᱴᱤᱢ ᱨᱮ ᱮᱱᱮᱡ ᱠᱷᱟᱹᱛᱤᱨ ᱛᱮ ᱩᱱᱟᱹᱜ ᱫᱤᱱ ᱠᱷᱚᱱᱟᱜ ᱯᱨᱮᱠᱴᱤᱥ ᱦᱩᱭᱩᱜ ᱠᱟᱱᱟ ᱟᱨ ᱡᱷᱟᱲᱠᱷᱚᱸᱰ ᱥᱚᱱᱛᱳᱥ ᱴᱨᱚᱯᱷᱤ ᱴᱤᱢ ᱥᱮᱱᱚᱜ ᱠᱟᱱᱟ, ᱩᱱᱟᱹᱜ ᱫᱤᱱ ᱠᱮᱢᱯ ᱦᱚᱸ ᱵᱟᱭ ᱞᱟᱜᱟᱜ ᱠᱟᱱᱟ, 2-3 ᱫᱤᱱ ᱠᱷᱟᱱ ᱜᱮ ᱴᱤᱢ ᱵᱮᱱᱟᱜ ᱠᱟᱱᱟ ᱟᱨ ᱴᱤᱢ ᱥᱮᱱᱚᱜ ᱠᱟᱱᱟ ᱱᱟᱦᱟᱜ ᱥᱚᱱᱛᱳᱥ ᱴᱨᱚᱯᱷᱤ ᱴᱤᱢ᱾ ᱟᱨ ᱚᱱᱠᱟ ᱛᱮᱫᱚ ᱱᱟᱦᱟᱜ, ᱱᱚᱝᱠᱟ ᱛᱮᱫᱚ ᱨᱮᱡᱟᱞᱴ ᱵᱟᱭ ᱨᱮᱡᱟᱞᱴᱚᱜᱼᱟ, ᱪᱮᱫᱟᱜ ᱥᱮ ᱡᱷᱟᱲᱠᱷᱚᱸᱰ ᱥᱚᱱᱛᱳᱥ ᱴᱨᱚᱯᱷᱤ ᱴᱤᱢ ᱨᱮ ᱠᱷᱮᱞ ᱞᱟᱹᱜᱤᱫ ᱛᱮᱫᱚ ᱟᱹᱰᱤ ᱫᱤᱱ ᱠᱮᱢᱯ ᱢᱟᱱᱮ ᱫᱚᱦᱚ ᱫᱚᱨᱠᱟᱨ, ᱟᱨ ᱥᱟᱹᱦᱤ ᱠᱳᱪ ᱟᱨ ᱯᱷᱮᱥᱤᱞᱤᱴᱤ ᱡᱩᱫᱤ ᱧᱟᱢᱚᱜᱼᱟ ᱪᱮ, ᱮᱱᱠᱷᱟᱱ ᱡᱷᱟᱲᱠᱷᱚᱸᱰ ᱥᱚᱱᱛᱳᱥ ᱴᱨᱚᱯᱷᱤ ᱫᱚ ᱱᱤᱦᱟᱹᱛᱤ ᱨᱮᱡᱟᱞᱴ ᱟᱭ᱾ ᱟᱨ ᱡᱷᱟᱲᱠᱷᱚᱸᱰ ᱯᱚᱱᱚᱛ ᱨᱮᱫᱚ ᱟᱹᱰᱤ ᱵᱮᱥ ᱵᱮᱥ ᱠᱚᱲᱟ ᱢᱮᱱᱟᱜ ᱠᱚᱣᱟ᱾ ᱟᱫᱚ ᱢᱩᱞ ᱠᱟᱛᱷᱟ ᱦᱩᱭᱩᱜ ᱠᱟᱱᱟ, ᱨᱟᱡᱽᱱᱤᱛᱤ ᱡᱟᱹᱥᱛᱤ ᱪᱟᱹᱞᱩᱜ ᱠᱟᱱᱟ ᱟᱨ ᱢᱟᱱᱮ ᱯᱷᱮᱥᱤᱞᱤᱴᱤ ᱵᱟᱠᱚ ᱧᱟᱢ ᱫᱟᱲᱮᱭᱟᱜ ᱠᱟᱱᱟ, ᱵᱟᱠᱷᱟᱱ ᱯᱞᱮᱭᱟᱨ ᱠᱚᱢᱟ ᱚᱵᱷᱟᱵᱽ ᱵᱟᱹᱪᱩᱜ ᱠᱚᱣᱟ ᱡᱷᱟᱲᱠᱷᱚᱸᱰ ᱫᱤᱥᱚᱢ ᱨᱮᱢᱟ, ᱯᱷᱮᱥᱤᱞᱤᱴᱤ ᱵᱟᱠᱚ ᱧᱟᱢ ᱫᱟᱲᱮᱭᱟᱜ ᱠᱟᱱᱟ ᱟᱨ ᱟᱹᱰᱤ ᱠᱚᱢ ᱫᱤᱱ ᱜᱮ ᱠᱮᱢᱯ ᱞᱟᱜᱟᱜ ᱠᱟᱱᱟ ᱥᱚᱱᱛᱳᱥ ᱴᱨᱚᱯᱷᱤ ᱞᱟᱹᱜᱤᱫ᱾ ᱚᱱᱟ ᱦᱤᱥᱟᱹᱵ ᱛᱮ ᱡᱷᱟᱲᱠᱷᱚᱸᱰ ᱥᱚᱱᱛᱳᱥ ᱴᱨᱚᱯᱷᱤ ᱴᱤᱢ ᱫᱚ ᱨᱮᱡᱟᱞᱴ ᱵᱟᱭ ᱨᱮᱡᱟᱞᱴ ᱫᱟᱲᱮᱭᱟᱜ ᱠᱟᱱᱟ ᱛᱟᱵᱚᱱ᱾ ᱟᱫᱚ ᱥᱟᱹᱨᱤ ᱪᱮ ᱠᱷᱟᱹᱞᱤ, ᱱᱚᱣᱟ ᱫᱚ ᱦᱟᱸᱜ ᱠᱚᱢᱮᱱᱴ ᱢᱟᱫᱽᱫᱷᱚᱢ ᱛᱮ ᱦᱟᱸᱜ ᱯᱮ ᱵᱟᱰᱟᱭ ᱦᱚᱪᱚᱧᱟ ᱛᱟᱵᱚᱱ᱾ ᱟᱫᱚ ᱚᱱᱮ ᱚᱱᱠᱟ ᱠᱟᱛᱷᱟ ᱛᱟᱵᱚᱱ ᱦᱟᱸᱜ, ᱱᱚᱣᱟ ᱫᱷᱟᱣ ᱜᱮ ᱯᱟᱞᱮᱱ ᱤᱧᱟᱹᱜ JSA league ᱫᱚ ᱦᱟᱸᱜ ᱢᱩᱪᱟᱹᱫ ᱞᱤᱜᱽ ᱠᱟᱱᱟ ᱯᱟᱞᱮᱱ, ᱟᱨ ᱤᱱᱟᱹ ᱯᱚᱨ ᱫᱚ ᱦᱟᱸᱜ ᱚᱠᱟ ᱞᱤᱜᱽ ᱠᱷᱚᱱᱟᱜ ᱤᱧ ᱠᱷᱮᱞᱟ ᱚᱱᱟ ᱫᱚ ᱦᱟᱸᱜ ᱚᱠᱛᱚ ᱜᱮ ᱦᱟᱸᱜ ᱞᱟᱹᱭᱟ᱾ ᱟᱨ ᱵᱷᱤᱰᱤᱭᱳ ᱱᱟᱦᱟᱜ ᱡᱚᱲᱟᱣ ᱠᱚᱯᱮ ᱛᱟᱦᱮᱱ ᱠᱷᱟᱱ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱯᱮ ᱜᱮᱭᱟ᱾ ᱟᱫᱚ ᱡᱩᱫᱤ ᱜᱮ ᱱᱚᱣᱟ ᱵᱟᱨᱮᱛᱮ ᱡᱩᱫᱤ ᱵᱷᱩᱞ ᱵᱷᱟᱞ ᱠᱤᱪᱷᱩ ᱪᱮᱫ ᱠᱚᱧ ᱢᱮᱱ ᱟᱠᱟᱫ ᱠᱷᱟᱱ ᱫᱚ ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾